ᱨᱟᱠᱟᱵ ᱞᱟᱹᱜᱤᱫ ᱞᱮ᱾ ᱮᱠᱮᱱ ᱞᱮᱡᱽᱨᱟ ᱞᱮᱡᱽᱨᱟ ᱦᱚᱲ ᱱᱚᱰᱮ ᱯᱮ ᱡᱚᱴᱟᱣ ᱧᱟᱢ ᱟᱠᱟᱱᱟ ᱡᱚᱛᱚ᱾ ମଦ ଗାଳିବ, ହାଣ୍ଡିଆ କରିବ, ପିଇବ। ଆମେ କିନ୍ତୁ ବେପାର କରିବୁ ନାହିଁ। ଏଇ ବିଷୟରେ ଆମେ ବିରୋଧ କରିବୁ ନାହିଁ। ᱱᱩᱠᱩ ᱥᱟᱭᱫᱟ ᱠᱟᱹᱲᱟᱹᱭ ᱠᱚ ᱢᱟ᱾ ᱪᱮᱫ ᱞᱟᱹᱜᱤᱫ ᱜᱚᱡ ᱠᱟᱱᱟ? ᱪᱮᱫ ᱞᱟᱹᱜᱤᱫ? ᱟᱞᱮ ᱥᱟᱶᱛᱟ ᱢᱤᱫᱴᱮᱱ ᱢᱟ ᱡᱩᱞ ᱪᱟᱵᱟ ᱡᱚᱛᱚ ᱦᱚᱲ᱾ ᱫᱷᱟᱱᱫᱟ ᱠᱚ ᱪᱟᱹᱞᱩᱭᱟ ᱱᱚᱰᱮ᱾ ᱟᱹᱰᱤ ଝଗଡ଼ା କରନା, ବେକାର। ଏଇଟା ଭାଇ ବେକାରଟାରେ କରୁଛନ୍ତି ଆଉ। ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱞᱟᱹᱭᱟ? ᱟᱹᱞᱤᱧ ᱫᱚ ᱠᱟᱫᱚ ᱵᱚᱥᱚᱱᱛᱚ ᱠᱚᱞᱚᱱᱤ ᱢᱟᱹᱡᱷᱤ ᱵᱟᱵᱟ᱾ ᱟᱫᱚ ᱛᱮᱦᱮᱧ ᱱᱟᱦᱟᱜ ᱱᱚᱰᱮ ᱡᱟᱦᱟᱸ ᱡᱚ ᱠᱟᱫᱚ ᱵᱚᱥᱚᱱᱛᱚ ᱠᱚᱞᱚᱱᱤ ᱨᱮ ᱥᱮᱸᱜᱮᱞ ᱥᱚᱝᱜᱚᱴᱷᱚᱱ ᱦᱮᱡ ᱟᱛᱮ ᱟᱠᱚᱣᱟᱜ ᱠᱟᱹᱢᱤ ᱦᱚᱨᱟ ᱠᱚ ᱪᱟᱹᱞᱩᱭᱟ ᱢᱮᱱᱛᱮ, ᱟᱫᱚ ᱪᱮᱫ ᱞᱮᱠᱟ ᱱᱚᱣᱟ ᱨᱮᱭᱟᱜ ᱠᱟᱹᱢᱤ ᱦᱚᱨᱟ ᱛᱤᱱᱟᱹᱜ ᱫᱷᱟᱹᱨᱤᱡ ᱥᱮᱱ ᱮᱱᱟ? ᱚᱱᱠᱟ ᱫᱚ ᱱᱟᱦᱟᱜ ᱢᱚᱴᱟᱢᱩᱴᱤ ᱞᱤᱧ ᱵᱚᱱᱫ ᱩᱛᱟᱹᱨ ᱟᱠᱟᱫ ᱠᱚᱣᱟ᱾ ᱱᱚᱰᱮ ᱪᱮᱫ ᱞᱮᱠᱟ ᱞᱤᱧ ᱵᱚᱱᱫ ᱟᱠᱟᱫ ᱠᱚᱣᱟ, ᱢᱟᱱᱮ ᱱᱟᱦᱟᱜ ᱱᱚᱰᱮ ᱟᱰᱮ ᱴᱚᱞᱟ ᱨᱮᱱ ᱢᱟᱹᱡᱷᱤ ᱠᱚ ᱦᱚᱦᱚ ᱠᱟᱛᱮᱫ, ᱦᱮᱸ, ᱩᱱᱠᱩ ᱥᱟᱞᱟᱜ ᱟᱞᱮ ᱞᱮ ᱥᱟᱞᱟ ᱜᱚᱴᱟ ᱠᱮᱜᱼᱟ ᱟᱨ ᱟᱠᱚ ᱥᱟᱞᱟᱜ ᱞᱮ ᱜᱟᱯᱟᱞᱢᱟᱨᱟᱣ ᱵᱤᱰᱷᱟᱹᱣ ᱮᱱᱟ᱾ ᱛᱚ ᱩᱱᱠᱩ ᱥᱮᱸᱜᱮᱞ ᱵᱟᱞᱟ ᱦᱚᱸ ᱠᱚ ᱢᱮᱱᱮᱜᱼᱟ, ᱵᱟᱝᱟ, ᱥᱟᱹᱨᱤᱜᱮ ᱟᱞᱮ ᱫᱚᱞᱮ ᱵᱷᱩᱞ ᱟᱠᱟᱫ ᱜᱮᱭᱟ᱾ ᱪᱮᱫ ᱠᱚ ᱵᱷᱩᱞ ᱠᱮᱜᱼᱟ? ᱡᱮ ᱟᱹᱞᱤᱧ ᱥᱟᱞᱟᱜ ᱥᱟᱹᱜᱟᱹᱭ ᱵᱟᱝ ᱠᱟᱛᱮᱱ ᱛᱮᱦᱮᱧ ᱢᱟᱱᱥᱤᱝ ᱵᱟᱹᱵᱩᱭ ᱦᱚᱦᱚᱣᱟᱫ ᱠᱚᱣᱟ, ᱩᱱᱠᱩ ᱦᱚᱦᱚ ᱛᱚᱨᱟ ᱠᱚ ᱦᱮᱡ ᱮᱱᱛᱮ ᱟᱨ ᱠᱟᱹᱢᱤ ᱠᱚ ᱥᱟᱯᱲᱟᱣ ᱟᱠᱟᱱᱟ᱾ ᱟᱫᱚ ᱛᱮᱦᱮᱧ ᱱᱚᱣᱟ ᱠᱚ ᱞᱟᱹᱭ ᱦᱚᱪᱚᱭᱮᱫ ᱫᱚ, ᱛᱮᱦᱮᱧ ᱠᱟᱫᱚ ᱢᱟᱹᱡᱷᱤ ᱦᱟᱺᱰᱤ ᱵᱟᱠᱚ ᱮᱢᱟᱫᱮ ᱛᱮ ᱵᱟᱯᱞᱟᱭ ᱵᱚᱱᱫᱮᱜᱼᱟ᱾ ᱱᱚᱣᱟ ᱛᱤᱱᱟᱹᱜ ᱫᱩᱨ ᱥᱟᱹᱨᱤ ᱠᱟᱱᱟ? ᱦᱳᱭ, ᱱᱚᱣᱟ ᱛᱤᱱᱟᱹᱜ ᱫᱩᱨ ᱥᱟᱹᱨᱤ ᱠᱟᱱᱟ, ᱱᱚᱣᱟ ᱠᱟᱛᱷᱟ ᱵᱮᱱ ᱞᱟᱹᱭᱟ? ᱵᱟᱝ ᱜᱮ ᱛᱚ, ᱦᱟᱺᱰᱤ ᱵᱟᱝ ᱠᱚ ᱮᱢᱟᱞᱤᱧ ᱠᱷᱟᱹᱛᱤᱨ ᱱᱩᱱ ᱢᱟᱨᱟᱝ ᱠᱟᱹᱢᱤ ᱞᱤᱧ ᱚᱴᱠᱟᱣ ᱟᱠᱟᱫᱼᱟ? ᱦᱳᱭ, ᱟᱫᱚ ᱟᱵᱚ ᱥᱟᱶᱛᱟ ᱨᱮ ᱦᱟᱺᱰᱤᱭᱟᱜ ᱛᱤᱱᱟᱹᱜ ᱮᱱᱮᱢ ᱢᱮᱱᱟᱜᱼᱟ? ᱵᱟᱝᱟ, ᱞᱮᱠ ᱵᱷᱟᱜᱽ ᱫᱚ ᱢᱮᱱᱟᱜᱼᱟ᱾ ᱞᱮᱠ ᱵᱷᱟᱜᱽ ᱫᱚ ᱢᱮᱱᱟᱜ ᱜᱮᱭᱟ᱾ ᱦᱮᱸ᱾ ᱛᱚ ᱦᱟᱺᱰᱤ ᱵᱟᱝ ᱠᱚ ᱮᱢᱟᱞᱤᱧ ᱠᱷᱟᱹᱛᱤᱨ ᱱᱟᱦᱟᱜ ᱵᱟᱯᱞᱟ ᱵᱟᱹᱞᱤᱧ ᱛᱩᱞᱟᱹᱣ ᱦᱚᱪᱚᱣᱟᱜ ᱠᱟᱱᱟ᱾ ᱦᱳᱭ, ᱱᱚᱝᱠᱟᱱᱟᱜ ᱠᱟᱛᱷᱟ᱾ ᱟᱠᱚ ᱢᱟᱠᱚ ᱞᱟᱹᱭ ᱦᱚᱪᱚᱭᱮᱫ ᱜᱮᱭᱟ, ᱦᱟᱺᱰᱤ ᱵᱟᱝ ᱠᱚ ᱮᱢᱟᱫ ᱞᱮᱛᱮ ᱛᱮᱦᱮᱧ ᱵᱟᱯᱞᱟ ᱠᱚ, ᱦᱳᱭ, ᱦᱟᱺᱰᱤ ᱵᱟᱞᱮ ᱮᱢᱟᱫ ᱠᱚᱛᱮ ᱵᱟᱯᱞᱟ ᱠᱚ ᱵᱚᱱᱫ ᱦᱳᱭ ᱜᱚᱢᱠᱮ, ᱚᱱᱠᱟ ᱫᱚ ᱟᱹᱞᱤᱧ ᱦᱚᱸ ᱟᱹᱰᱤ ᱜᱟᱱ ᱞᱤᱧ ᱨᱚᱲ ᱫᱟᱲᱮᱭᱟᱜᱼᱟ᱾ ᱦᱳᱭ, ᱪᱮᱫ ᱢᱮᱱ ᱥᱟᱱᱟ ᱵᱤᱱᱟ? ᱢᱮᱱ ᱥᱟᱱᱟ ᱫᱚ ᱱᱚᱣᱟ ᱠᱟᱱᱟ, ᱟᱹᱠᱤᱱ ᱵᱟᱝ ᱠᱤᱱ ᱴᱷᱤᱠᱟᱹ ᱫᱟᱲᱮᱭᱟᱫᱼᱟ ᱡᱮ ᱟᱹᱠᱤᱱ ᱫᱚᱠᱤᱱ ᱵᱩᱡᱷᱟᱹᱣ ᱠᱮᱜᱼᱟ ᱱᱩᱭ ᱠᱟᱫᱚ ᱢᱟᱹᱡᱷᱤ ᱟᱨ ᱱᱤᱭᱟᱹ ᱟᱰᱮ ᱴᱚᱞᱟ ᱨᱮᱱ ᱢᱟᱹᱡᱷᱤ ᱡᱚᱛᱚ ᱠᱚ ᱞᱤᱪᱟᱹᱲ ᱜᱮᱭᱟ, ᱱᱩᱠᱩ ᱫᱚ ᱵᱚᱠᱟ ᱢᱟᱹᱡᱷᱤ ᱞᱮᱠᱟ ᱱᱟᱦᱟᱜ ᱠᱚ ᱟᱹᱭᱠᱟᱹᱣᱮᱫ ᱵᱚᱱᱟ᱾ ᱟᱪᱪᱷᱟ᱾ ᱦᱳᱭ, ᱚᱱᱟ ᱢᱮᱱᱛᱮ ᱜᱮ ᱥᱮ ᱱᱟᱦᱟᱜ ᱦᱟᱺᱰᱤ ᱛᱮ ᱧᱩ ᱵᱩᱞ ᱠᱟᱛᱮᱱ ᱠᱷᱟᱹᱛᱤᱨ ᱱᱟᱦᱟᱜ, ᱦᱟᱺᱰᱤ ᱠᱷᱟᱹᱛᱤᱨ ᱛᱮᱦᱮᱧ ᱵᱟᱯᱞᱟ ᱵᱟᱵᱚ ᱛᱩᱞᱟᱹᱣ ᱦᱚᱪᱚᱣᱟᱜ ᱠᱟᱱᱟ᱾ ᱟᱨ ᱩᱱᱫᱤᱱ ᱠᱷᱚᱱ ᱢᱟ ᱟᱹᱞᱤᱧ ᱢᱟ ᱦᱟᱺᱰᱤ ᱧᱩ ᱠᱟᱛᱮᱱ ᱟᱨ ᱵᱟᱝ ᱧᱩ ᱠᱟᱛᱮ ᱦᱚᱸᱞᱤᱧ ᱛᱩᱞᱟᱹᱣ ᱟᱠᱟᱫ᱾ ᱟᱫᱚ ᱪᱮᱫ ᱵᱤᱱ ᱢᱮᱱᱮᱜᱼᱟ, ᱟᱵᱚ ᱥᱚᱢᱟᱡᱽ ᱨᱮ ᱦᱟᱺᱰᱤ ᱛᱟᱦᱮᱱ ᱞᱟᱹᱠᱛᱤ ᱥᱮ ᱵᱟᱝ ᱜᱮ? ᱟᱫᱚ ᱱᱚᱣᱟ ᱠᱚᱢᱟ ᱱᱟᱦᱟᱜ ᱟᱹᱰᱤ ᱞᱟᱥᱮᱨ ᱦᱟᱛᱟᱝ ᱜᱚᱢᱠᱮ ᱠᱚᱦᱚᱸ ᱢᱮᱱᱟᱜ ᱠᱚᱜᱮᱭᱟ, ᱟᱨ ᱡᱚᱛᱚ ᱜᱮᱵᱚ ᱵᱟᱲᱟᱭ ᱠᱟᱱᱟ ᱛᱚ ᱚᱱᱟ ᱛᱤᱱᱟᱹᱜ ᱞᱟᱹᱠᱛᱤ ᱠᱟᱱᱟ ᱟᱨ ᱛᱤᱱᱟᱹᱜ ᱫᱚ ᱵᱟᱝ ᱞᱟᱹᱠᱛᱤ ᱠᱟᱱᱟ᱾ ᱟᱫᱚ ᱱᱩᱠᱩ ᱥᱮᱸᱜᱮᱞ ᱵᱟᱞᱟ ᱫᱚ ᱟᱹᱵᱤᱱᱟᱜ ᱟᱹᱛᱩ ᱨᱮᱵᱤᱱ ᱠᱟᱹᱢᱤ ᱦᱚᱪᱚ ᱟᱠᱚᱣᱟ ᱪᱮ ᱵᱟᱵᱤᱱ ᱠᱟᱹᱢᱤ ᱦᱚᱪᱚ ᱟᱠᱚᱣᱟ? ᱚᱱᱠᱟ ᱫᱚ ᱱᱟᱦᱟᱜ ᱟᱠᱚ ᱜᱮᱠᱚ ᱢᱮᱛᱟᱞᱤᱧ ᱠᱟᱱᱟ, ᱟᱹᱞᱤᱧ ᱜᱮᱞᱤᱧ ᱠᱟᱹᱢᱤᱭᱟ ᱢᱮᱱᱛᱮ ᱠᱚ ᱢᱮᱱᱮᱜᱼᱟ᱾ ᱵᱩᱡᱷᱟᱹᱣ ᱵᱟᱲᱟ ᱛᱮ ᱡᱩᱫᱤ ᱦᱮᱡ ᱮᱱᱟ, ᱮᱱᱠᱷᱟᱱ ᱫᱚ ᱟᱹᱞᱤᱧ ᱞᱤᱧ ᱠᱟᱹᱢᱤᱭᱟ, ᱵᱟᱠᱷᱟᱱ ᱫᱚ ᱟᱠᱚ ᱫᱚᱠᱚ ᱢᱮᱱᱮᱫ ᱛᱟᱦᱮᱸᱫ ᱞᱮ ᱠᱟᱹᱢᱤᱭᱟ, ᱠᱟᱹᱢᱤ ᱠᱟᱛᱮ ᱞᱮ ᱪᱟᱞᱟᱜᱼᱟ, ᱱᱚᱝᱠᱟ ᱦᱚᱸᱠᱚ ᱢᱮᱱᱮᱫ ᱛᱟᱦᱮᱸᱫ᱾ ᱨᱚᱯᱚᱲ ᱫᱚ ᱵᱚᱦᱩᱛ ᱦᱩᱭ ᱟᱠᱟᱱᱟ, ᱛᱚ ᱱᱤᱛᱚᱝ ᱫᱷᱟᱹᱨᱤᱡ ᱦᱚᱸ ᱪᱟᱹᱞᱩ ᱟᱠᱟᱱ ᱜᱮᱭᱟ ᱚᱱᱟ ᱵᱩᱡᱷᱟᱹ ᱵᱩᱡᱷᱤ ᱨᱮ᱾ ᱟᱫᱚ ᱪᱮᱫ ᱠᱚ ᱱᱟᱦᱟᱜ ᱵᱩᱡᱷᱟᱹᱣ ᱢᱟᱲᱟᱝ ᱞᱮᱱᱠᱷᱟᱱ ᱱᱟᱦᱟᱜ ᱠᱚ ᱠᱟᱹᱢᱤ ᱫᱟᱲᱮᱭᱟᱜᱼᱟ ᱞᱮᱠᱟ ᱵᱤᱱ ᱵᱩᱡᱷᱟᱹᱣᱮᱫᱼᱟ? ᱩᱱᱠᱩ ᱫᱚ ᱱᱟᱦᱟᱜ ᱱᱤᱛᱚᱜ ᱫᱚᱠᱚ ᱢᱮᱱᱮᱫᱼᱟ, ᱵᱟᱝᱟ ᱢᱟ ᱟᱹᱵᱤᱱ ᱪᱮᱫ ᱞᱮᱠᱟ ᱵᱤᱱ ᱞᱟᱹᱭᱮᱫᱼᱟ, ᱟᱨ ᱟᱹᱞᱤᱧ ᱫᱚ ᱱᱚᱣᱟ ᱞᱤᱧ ᱢᱮᱛᱟᱫ ᱠᱚᱣᱟ, ᱫᱩ ᱩᱱᱠᱩ ᱦᱚᱦᱚ ᱟᱠᱚ ᱢᱟ, ᱟᱠᱚ ᱡᱟᱦᱟᱸ ᱛᱤᱱᱟᱹᱜ ᱢᱮᱱᱟᱜ ᱠᱚᱣᱟ ᱟᱹᱛᱩ ᱨᱮ, ᱤᱧ ᱴᱷᱮᱱ ᱠᱷᱚᱱ ᱮᱦᱚᱵ ᱠᱟᱛᱮᱱ ᱡᱚᱛᱚ ᱡᱟᱦᱟᱸᱭ ᱴᱚᱞᱟ ᱵᱩᱰᱷᱤ ᱮᱨᱟ ᱟᱨ ᱠᱚᱲᱟ ᱠᱚ, ᱦᱟᱲᱟᱢ ᱠᱚ, ᱱᱩᱠᱩ ᱥᱟᱞᱟᱜ ᱟᱠᱚ ᱡᱩᱫᱤ ᱱᱟᱯᱟᱭ ᱤᱠᱟᱹ ᱠᱚ ᱠᱷᱚᱡᱽ ᱮᱱᱟ, ᱮᱱᱠᱷᱟᱱ ᱱᱚᱣᱟ ᱫᱚ ᱥᱚᱢᱵᱷᱚᱵᱚᱜ ᱞᱮᱠᱟᱞᱤᱧ ᱵᱩᱡᱷᱟᱹᱣᱮᱫᱼᱟ᱾ ᱟᱨ ᱱᱤᱱᱟᱹᱜ ᱡᱩᱫᱤ ᱵᱟᱝ ᱦᱩᱭᱩᱜᱼᱟ, ᱮᱱᱠᱷᱟᱱ ᱫᱚ ᱱᱟᱦᱟᱜ ᱵᱟᱭ ᱥᱚᱢᱵᱷᱚᱵᱚᱜᱼᱟ᱾ ᱟᱹᱰᱤ ᱟᱹᱰᱤ ᱥᱟᱨᱦᱟᱣ᱾ ᱟᱫᱚ ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱞᱟᱹᱭᱟ? ᱟᱹᱞᱤᱧ ᱫᱚ ᱚᱱᱠᱟ ᱫᱚ ᱱᱚᱣᱟ ᱯᱟᱠᱟᱯᱟᱠᱤ ᱴᱚᱴᱷᱟ ᱨᱮᱫᱚ ᱡᱚᱛᱚ ᱠᱚ ᱵᱟᱲᱟᱭᱟ ᱜᱤᱨᱤᱥ ᱢᱮᱱᱛᱮ, ᱛᱚ ᱟᱹᱞᱤᱧᱟᱜ ᱧᱩᱛᱩᱢ ᱫᱚ ᱵᱤᱠᱨᱚᱢ ᱴᱩᱰᱩ᱾ ᱛᱚ ᱛᱮᱦᱮᱧ ᱱᱚᱰᱮ ᱠᱟᱫᱚ ᱵᱚᱥᱚᱱᱛᱚ ᱢᱟᱹᱡᱷᱤ ᱵᱟᱵᱟ ᱟᱹᱛᱩ ᱫᱤᱥᱚᱢ ᱨᱮ, ᱛᱚ ᱟᱵᱚᱨᱮᱱ ᱢᱟᱹᱡᱷᱤ ᱦᱚᱯᱚᱱ ᱠᱚ ᱡᱟᱦᱟᱸ ᱠᱟᱛᱷᱟ ᱪᱮᱫ ᱪᱚᱝ ᱪᱮᱫ ᱮ ᱵᱷᱩᱞ ᱟᱠᱟᱫ ᱢᱟᱱᱥᱤᱝ ᱵᱟᱹᱵᱩ ᱛᱟᱠᱚ, ᱛᱚ ᱚᱱᱟ ᱠᱟᱛᱷᱟ ᱨᱮ ᱩᱱᱠᱩ ᱮᱥᱮᱫ ᱫᱚᱦᱚ ᱟᱠᱟᱫ ᱠᱚᱣᱟ᱾ ᱟᱡ ᱠᱤ ᱯᱟᱞᱮ 2-3 ᱪᱟᱸᱫᱚ ᱦᱩᱭᱱᱟ ᱮᱥᱮᱫ ᱫᱚᱦᱚ ᱟᱠᱟᱫ ᱠᱚᱣᱟᱭ, ᱩᱱᱠᱩ ᱵᱷᱤᱱᱟᱹ ᱨᱮᱠᱚ ᱪᱟᱞᱟᱜ ᱠᱟᱱᱟ᱾ ᱛᱚ ᱩᱱᱠᱩ ᱫᱚ ᱥᱮᱸᱜᱮᱞ ᱚᱵᱷᱤᱡᱟᱱ ᱢᱤᱫᱴᱟᱝ ᱥᱚᱝᱜᱚᱴᱷᱚᱱ ᱢᱮᱱᱟᱜᱼᱟ, ᱱᱚᱣᱟ ᱫᱚ ᱢᱤᱫᱴᱟᱝ ᱥᱚᱝᱜᱚᱴᱷᱚᱱ ᱪᱟᱪᱞᱟᱣ ᱠᱚ ᱠᱟᱱᱟ ᱠᱚ ᱩᱱᱠᱩ ᱫᱚ᱾ ᱛᱚ ᱚᱱᱟ ᱫᱚ ᱤᱧ ᱟᱹᱰᱤ ᱜᱟᱱᱤᱧ ᱧᱮᱞ ᱟᱠᱟᱫ ᱛᱟᱠᱚᱣᱟ ᱱᱩᱠᱩᱣᱟᱜ, ᱡᱮ ᱩᱱᱠᱩ ᱫᱚ ᱥᱚᱝᱜᱚᱴᱷᱚᱱ ᱠᱟᱱᱟ, ᱛᱚ ᱱᱚᱣᱟ ᱵᱟᱯᱞᱟ ᱵᱷᱟᱸᱰᱟᱱ ᱠᱚᱫᱚ ᱚᱱᱠᱟ ᱠᱟᱹᱢᱤ ᱦᱚᱨᱟ ᱫᱚ ᱵᱟᱝ ᱪᱟᱹᱞᱩ ᱫᱟᱲᱮᱭᱟᱜᱼᱟ ᱠᱚ, ᱠᱤᱱᱛᱩ ᱱᱩᱠᱩ ᱫᱚ ᱢᱤᱫᱴᱟᱝ ᱴᱚᱞᱟ ᱨᱮᱱ ᱥᱚᱝᱜᱚᱴᱷᱚᱱ ᱫᱚ ᱵᱟᱠᱚ ᱦᱮᱡ ᱟᱠᱟᱱᱟ, ᱦᱟᱸᱰᱮ ᱱᱟᱰᱮ ᱠᱚ ᱯᱟᱞᱮ ᱠᱚ ᱦᱮᱡ ᱟᱠᱟᱱᱟ, ᱚᱱᱟ ᱞᱮᱠᱟ ᱡᱟᱦᱟᱸ ᱵᱩᱡᱷᱟᱹᱜ ᱠᱟᱱᱟ᱾ ᱛᱚ ᱥᱮᱸᱜᱮᱞ ᱚᱵᱷᱤᱡᱟᱱ ᱱᱟᱦᱟᱜ ᱱᱚᱣᱟ ᱵᱟᱯᱞᱟ ᱠᱟᱹᱢᱤ ᱦᱚᱨᱟ ᱠᱚ ᱛᱩᱞᱟᱹᱣᱟ ᱢᱮᱱᱛᱮ ᱠᱚ ᱟᱥᱟ ᱞᱟᱜᱼᱟ, ᱠᱤᱱᱛᱩ ᱱᱚᱰᱮᱱᱤᱡ ᱠᱟᱫᱚ ᱵᱚᱥᱚᱱᱛᱚ ᱢᱟᱹᱡᱷᱤ ᱵᱟᱵᱟ ᱫᱚ ᱚᱱᱟ ᱠᱟᱹᱢᱤ ᱦᱚᱨᱟ ᱫᱚᱭ ᱨᱩᱠᱟᱹᱣ ᱟᱠᱟᱫ ᱛᱟᱠᱚᱣᱟ, ᱡᱮ ᱤᱧ ᱱᱩᱭ ᱡᱚᱱᱢᱚᱭᱮᱱᱟᱭ ᱡᱟᱦᱟᱸ ᱦᱤᱞᱳᱜ, ᱡᱚᱱᱢᱚ ᱦᱤᱞᱳᱜᱟᱜ ᱠᱟᱹᱢᱤ ᱦᱚᱨᱟ ᱠᱷᱟᱱ᱾ ᱱᱟᱦᱟᱜ ᱢᱤᱫᱴᱟᱝ ᱠᱟᱛᱷᱟ ᱱᱚᱰᱮ ᱥᱟᱢᱱᱟ ᱛᱮ ᱦᱤᱡᱩᱜ ᱠᱟᱱᱟ ᱡᱮ ᱛᱮᱦᱮᱧ ᱦᱟᱺᱰᱤ ᱢᱟᱹᱡᱷᱤ ᱠᱚ ᱵᱟᱝ ᱠᱚ ᱧᱟᱢ ᱞᱮᱫ ᱠᱷᱟᱹᱛᱤᱨ ᱛᱮᱦᱮᱧ ᱵᱟᱯᱞᱟ ᱠᱚ ᱵᱚᱱᱫᱮᱜᱼᱟ᱾ ᱱᱚᱣᱟ ᱠᱟᱛᱷᱟ ᱱᱟᱦᱟᱜ ᱡᱟᱦᱟᱸᱭ ᱱᱟᱦᱟᱜ ᱨᱟᱠᱟᱵ ᱠᱮᱜᱼᱟ ᱡᱮ ᱱᱚᱣᱟ ᱦᱟᱺᱰᱤ ᱵᱟᱠᱚ ᱥᱟᱴᱟᱣ ᱞᱮᱱ ᱠᱷᱟᱹᱛᱤᱨ ᱱᱟᱦᱟᱜ ᱢᱟᱹᱡᱷᱤ ᱵᱟᱵᱟ ᱵᱟᱯᱞᱟᱭ ᱵᱚᱱᱫ ᱟᱠᱟᱫᱼᱟ, ᱠᱤᱱᱛᱩ ᱱᱚᱣᱟ ᱠᱟᱛᱷᱟ ᱡᱟᱦᱟᱸᱭ ᱨᱟᱠᱟᱵ ᱟᱠᱟᱫ ᱩᱱᱤ ᱫᱚ ᱩᱛᱤ ᱥᱩᱛᱤ ᱜᱮ ᱞᱮᱞᱦᱟ ᱞᱮᱵᱷᱲᱟ ᱜᱮᱭᱟᱭ, ᱡᱩᱢᱲᱤ ᱜᱮᱭᱟᱭ᱾ ᱩᱱᱤ ᱡᱟᱦᱟᱸᱭ ᱵᱟᱭ ᱥᱟᱴᱟᱣ ᱞᱮᱱᱟ, ᱱᱚᱣᱟ ᱠᱟᱛᱷᱟ ᱡᱟᱦᱟᱸᱭ ᱨᱟᱠᱟᱵ ᱠᱮᱜᱼᱟ ᱡᱮ ᱵᱟᱝᱟ ᱢᱟᱹᱡᱷᱤ ᱵᱟᱵᱟ ᱠᱚ ᱦᱟᱺᱰᱤ ᱵᱟᱭ ᱥᱟᱴᱟᱣ ᱞᱮᱱᱟ, ᱚᱱᱟ ᱠᱷᱟᱹᱛᱤᱨ ᱵᱟᱯᱞᱟᱭ ᱨᱩᱠᱟᱹᱣ ᱟᱠᱟᱫ, ᱠᱤᱱᱛᱩ ᱱᱚᱣᱟ ᱫᱚ ᱵᱟᱝ ᱠᱟᱱᱟ᱾ ᱱᱚᱣᱟ ᱫᱚ ᱡᱟᱦᱟᱸᱭ, ᱱᱚᱣᱟ ᱫᱚ ᱢᱤᱫᱴᱟᱝ ᱠᱟᱛᱷᱟ ᱞᱮᱠᱟᱱ ᱠᱟᱛᱷᱟ ᱜᱮ ᱫᱚᱦᱚ ᱡᱚᱝ ᱠᱟᱱᱟ ᱡᱮ ᱱᱤᱛᱚᱜ ᱦᱚᱸᱵᱚᱱ ᱵᱟᱲᱟᱭ ᱜᱮᱭᱟ ᱡᱮ ᱢᱟᱹᱡᱷᱤ ᱵᱟᱵᱟ ᱦᱟᱜ ᱫᱚ ᱵᱟᱯᱞᱟ ᱨᱮ ᱡᱩᱫᱤ ᱠᱩᱥᱤ ᱛᱮᱠᱚ ᱮᱢᱟᱫᱮ ᱠᱷᱟᱱ ᱢᱟ ᱥᱟᱥᱟᱝ ᱫᱟᱲᱤ ᱵᱩᱜᱤ ᱠᱟᱛᱷᱟ, ᱟᱨ ᱵᱟᱠᱷᱟᱱ ᱢᱟᱹᱡᱷᱤ ᱵᱟᱵᱟ ᱠᱚᱣᱟᱜ ᱫᱚ ᱟᱠᱚᱣᱟᱜ ᱵᱷᱟᱜᱽ ᱛᱟᱠᱚ ᱢᱮᱱᱟᱜᱼᱟ, ᱡᱟᱦᱟᱸ ᱚᱱᱮ ᱢᱟᱹᱡᱷᱤ ᱢᱟᱹᱰᱞᱟᱹᱜ ᱴᱟᱠᱟ, ᱟᱨ ᱠᱩᱥᱤ ᱛᱮ ᱡᱩᱫᱤ ᱢᱤᱫ ᱯᱷᱩᱲᱩᱜ ᱛᱟᱝ ᱦᱟᱺᱰᱤ ᱠᱚ ᱮᱢᱟᱫᱮᱭᱟ, ᱟᱨ ᱵᱟᱠᱷᱟᱱ ᱚᱱᱮ ᱟᱹᱛᱩ ᱨᱤᱱ ᱡᱟᱦᱟᱱᱟᱜ ᱟᱹᱛᱩ ᱢᱚᱬᱮ ᱦᱚᱲ ᱠᱚ ᱟᱨ ᱡᱟᱦᱟᱸ ᱵᱟᱞᱟ ᱵᱤᱱᱫᱩ ᱠᱚᱠᱚ ᱫᱩᱲᱩᱵ ᱧᱟᱯᱟᱢ ᱠᱚᱜ, ᱡᱟᱦᱟᱸ ᱡᱚᱦᱚᱜ ᱢᱟᱹᱡᱷᱤ ᱵᱟᱵᱟ ᱡᱩᱫᱤ ᱠᱚ ᱦᱚᱦᱚᱭᱟ, ᱩᱱ ᱡᱚᱦᱚᱜ ᱡᱩᱫᱤ ᱵᱩᱜᱤ ᱛᱮ ᱞᱮᱴᱚ ᱠᱚ ᱮᱢᱟᱫᱮ ᱠᱷᱟᱱ ᱢᱟ ᱵᱩᱜᱤ ᱠᱟᱛᱷᱟ, ᱟᱨ ᱵᱟᱠᱚ ᱮᱢᱟᱭ ᱨᱮᱦᱚᱸ ᱟᱡ ᱫᱚ ᱚᱱᱟ ᱫᱚ ᱵᱟᱭ ᱚᱛᱟ ᱤᱛᱟᱹᱫᱟ ᱡᱮ ᱛᱮᱦᱮᱧ ᱞᱮᱴᱚ ᱵᱟᱯᱮ ᱮᱢᱟᱫᱤᱧᱟ᱾ ᱟᱨ ᱱᱚᱜᱼᱚ ᱱᱟ ᱦᱟᱺᱰᱤ ᱠᱟᱛᱷᱟ ᱢᱤᱫᱴᱮᱱ ᱨᱟᱠᱟᱵ ᱠᱟᱱᱟ ᱡᱮ ᱡᱟᱦᱟᱸᱭ ᱵᱟᱭ ᱮᱢᱚᱜ, ᱢᱟᱱᱮ ᱦᱟᱺᱰᱤ ᱵᱟᱠᱚ ᱮᱢᱟᱫᱮ ᱠᱷᱟᱹᱛᱤᱨ ᱱᱟᱦᱟᱜ ᱵᱟᱯᱞᱟᱭ ᱨᱩᱠᱟᱹᱣ ᱟᱠᱟᱫ ᱢᱮᱱᱛᱮ, ᱚᱱᱟ ᱫᱚ ᱱᱟᱦᱟᱜ ᱡᱟᱦᱟᱸᱭ ᱞᱮᱞᱦᱟ ᱞᱮᱵᱷᱲᱟᱭ, ᱡᱩᱢᱵᱽᱲᱤᱭᱟᱭ ᱟᱨ ᱵᱟᱠᱷᱟᱱᱮ ᱠᱩᱢᱵᱽᱲᱩᱣᱟ, ᱩᱱᱤ ᱱᱚᱣᱟ ᱠᱟᱛᱷᱟ ᱫᱚᱭ ᱨᱟᱠᱟᱵ ᱟᱠᱟᱫ ᱡᱮ ᱢᱟᱹᱡᱷᱤ ᱵᱟᱵᱟ ᱦᱟᱺᱰᱤ ᱵᱟᱭ ᱥᱟᱴᱟᱣ ᱞᱮᱱ ᱠᱷᱟᱹᱛᱤᱨ ᱵᱟᱯᱞᱟᱭ ᱨᱩᱠᱟᱹᱣ ᱟᱠᱟᱫ ᱢᱮᱱᱛᱮ᱾ ᱱᱚᱣᱟ ᱫᱚ ᱡᱟᱦᱟᱸᱭ ᱨᱟᱠᱟᱵ ᱟᱠᱟᱫ ᱡᱮ ᱩᱱᱤ ᱜᱮ ᱡᱚᱛᱚ ᱠᱷᱚᱱ ᱱᱚᱣᱟ ᱠᱷᱚᱱ ᱫᱚ ᱞᱮᱴᱚ ᱦᱟᱺᱰᱤ ᱵᱟᱭ ᱥᱟᱴᱟᱣ ᱞᱮᱱ ᱠᱷᱟᱹᱛᱤᱨ ᱡᱮ ᱱᱚᱣᱟ ᱠᱟᱛᱷᱟᱭ ᱢᱮᱱᱮᱫᱼᱟ ᱡᱮ ᱵᱟᱝᱟ ᱢᱟᱹᱡᱷᱤ ᱵᱟᱵᱟ ᱦᱟᱺᱰᱤ ᱟᱨ ᱞᱮᱴᱚ ᱵᱟᱭ ᱯᱟᱲᱟᱣ ᱞᱮᱱ ᱠᱷᱟᱹᱛᱤᱨ ᱵᱟᱯᱞᱟᱭ ᱨᱩᱠᱟᱹᱣ ᱟᱠᱟᱫ᱾ ᱜᱚᱢᱠᱮ, ᱟᱨ ᱢᱤᱫᱴᱟᱝ ᱠᱟᱛᱷᱟ ᱱᱚᱰᱮ ᱦᱤᱡᱩᱜ ᱠᱟᱱᱟ ᱡᱮ ᱢᱮᱱᱮᱫᱼᱟ ᱠᱚ ᱟᱯᱮᱭᱟᱜ ᱚᱫᱷᱤᱠᱟᱨ ᱵᱟᱹᱱᱩᱜᱼᱟ, ᱢᱤᱫᱴᱟᱝ ᱵᱟᱯᱞᱟ ᱯᱮ ᱨᱟᱹᱯᱩᱫ ᱫᱟᱲᱮᱭᱟᱜᱼᱟ᱾ ᱟᱫᱚ ᱟᱵᱚᱣᱟᱜ ᱪᱮᱫ ᱚᱫᱷᱤᱠᱟᱨ ᱦᱮᱱᱟᱜᱼᱟ? ᱪᱮᱫ ᱞᱮᱠᱟ? ᱠᱷᱮᱨᱣᱟᱲ ᱵᱚᱝᱥᱚ ᱠᱚᱣᱟᱜ ᱢᱮᱱᱟᱜᱼᱟ, ᱡᱮᱦᱮᱛᱩ ᱢᱟᱹᱡᱷᱤ ᱵᱟᱵᱟ ᱫᱚ ᱟᱡ ᱛᱮᱫᱚ ᱵᱟᱭ ᱢᱟᱹᱡᱷᱤ ᱵᱟᱵᱟ ᱟᱠᱟᱱᱟ, ᱩᱱᱠᱩ ᱫᱚ ᱟᱹᱛᱩ ᱥᱟᱶᱲᱮ ᱜᱚᱥᱟᱬ ᱨᱮ ᱡᱟᱦᱟᱸ ᱛᱤᱱᱟᱹᱜ ᱜᱚᱴᱟᱝ ᱢᱟᱹᱡᱷᱤ ᱢᱚᱬᱮ ᱦᱚᱲ ᱠᱚ ᱫᱩᱲᱩᱵᱼᱟ, ᱩᱱᱠᱩ ᱫᱩᱲᱩᱵ ᱛᱤᱸᱜᱩ ᱠᱟᱛᱮ ᱩᱱᱤ ᱫᱚᱠᱚ ᱢᱟᱹᱡᱷᱤ ᱵᱟᱵᱟ ᱟᱠᱟᱫᱮᱭᱟ᱾ ᱡᱩᱫᱤ ᱟᱹᱛᱩ ᱥᱟᱶᱲᱮ ᱨᱮ ᱟᱹᱛᱩ ᱢᱚᱬᱮ ᱠᱚᱠᱚ ᱡᱩᱫᱤ ᱠᱚ ᱢᱮᱱᱮᱫ ᱜᱮᱭᱟ ᱡᱮ ᱱᱩᱭ ᱫᱚ ᱠᱷᱟᱨᱟᱯ ᱮ ᱠᱟᱹᱢᱤ ᱠᱟᱱᱟ, ᱟᱵᱚᱣᱟᱜ ᱠᱟᱹᱢᱤ ᱦᱚᱨᱟ ᱵᱟᱭ ᱠᱩᱥᱤᱭᱟᱜ ᱠᱟᱱᱟ, ᱵᱟᱠᱷᱟᱱ ᱟᱵᱚᱣᱟᱜ ᱠᱟᱛᱷᱟ ᱵᱟᱝ ᱟᱸᱡᱚᱢᱮᱜᱼᱟᱭ, ᱚᱱᱟ ᱠᱷᱟᱹᱛᱤᱨ ᱩᱱᱤ ᱫᱚᱠᱚ ᱟᱞᱟᱜᱽ ᱟᱠᱟᱫᱮᱭᱟ᱾ ᱟᱨ ᱡᱩᱫᱤ ᱛᱮᱦᱮᱧ ᱩᱱᱤ ᱢᱮᱱᱮᱫᱼᱟ ᱡᱮ ᱵᱟᱝᱟ ᱤᱧ ᱫᱚ ᱵᱷᱤᱱᱟᱹ ᱟᱠᱟᱫᱤᱧᱟ ᱠᱚ, ᱪᱮᱫ ᱠᱷᱟᱹᱛᱤᱨ ᱠᱚ ᱵᱷᱤᱱᱟᱹ ᱟᱠᱟᱱᱟ ᱚᱱᱟ ᱢᱟᱲᱟᱝ ᱥᱟᱞᱟ ᱜᱚᱴᱟ ᱡᱚᱝ ᱢᱮ᱾ ᱟᱨ ᱛᱮᱦᱮᱧ ᱫᱚ ᱢᱮᱱᱟᱜ ᱫᱚ ᱵᱟᱝ, ᱤᱧᱟᱹᱜ ᱵᱟᱯᱞᱟ ᱠᱚ ᱨᱩᱠᱟᱹᱣ ᱟᱠᱟᱫᱼᱟ᱾ ᱥᱟᱱᱛᱟᱲᱟᱜ ᱫᱷᱚᱨᱚᱢ ᱱᱩᱱᱟᱹᱜ ᱠᱮᱴᱮᱡᱼᱟ, ᱟᱨ ᱵᱟᱠᱷᱟᱱ ᱥᱟᱱᱛᱟᱲᱟᱜ ᱠᱳᱨᱴ ᱠᱚᱪᱟᱹᱨᱤ ᱱᱩᱱᱟᱹᱜ ᱠᱮᱴᱮᱡᱼᱟ, ᱩᱱᱠᱩ ᱫᱚ ᱛᱤᱱ ᱨᱮᱦᱚᱸ ᱵᱟᱠᱚ ᱢᱮᱢᱮᱱᱟ᱾ ᱛᱤᱱ ᱡᱚᱦᱚᱜ ᱚᱠᱛᱚ ᱥᱮᱴᱮᱨᱚᱜᱼᱟ, ᱩᱱ ᱡᱚᱦᱚᱜ ᱜᱮᱠᱚ ᱢᱮᱱᱟ᱾ ᱛᱮᱦᱮᱧ ᱫᱚ ᱱᱚᱜᱼᱚ ᱱᱚᱣᱟ ᱵᱟᱯᱞᱟ ᱛᱟᱢ ᱠᱚ ᱨᱩᱠᱟᱹᱣ ᱟᱠᱟᱫ ᱠᱷᱟᱱ, ᱢᱩ ᱨᱮ ᱫᱟᱜ ᱵᱚᱞᱚᱣᱟᱢ ᱠᱷᱟᱱ ᱫᱚ ᱛᱟᱢ ᱫᱚ ᱢᱮᱱᱟ, "ᱟᱭᱳ ᱵᱟᱵᱟᱧ ᱧᱟᱢ ᱠᱚᱣᱟ᱾" ᱟᱭᱳ ᱵᱟᱵᱟ ᱫᱚ ᱪᱤᱠᱟ ᱢᱮᱭᱟ? ᱪᱮ ᱱᱩᱠᱩ ᱯᱩᱞᱤᱥ ᱯᱨᱚᱥᱟᱥᱚᱱ ᱫᱚᱠᱚ ᱪᱤᱠᱟ ᱢᱮᱭᱟ? ᱱᱩᱠᱩ ᱯᱩᱞᱤᱥ ᱯᱨᱚᱥᱟᱥᱚᱱ ᱵᱟᱯᱞᱟ ᱵᱤᱦᱟᱹ ᱨᱮᱠᱚ ᱫᱩᱲᱩᱵᱼᱟ? ᱪᱮ ᱱᱩᱠᱩ ᱥᱮᱸᱜᱮᱞ ᱚᱵᱷᱤᱡᱟᱱ ᱩᱱᱠᱩ ᱠᱚ ᱫᱩᱲᱩᱵᱼᱟ ᱚᱱᱟ ᱨᱮ ᱡᱚᱲᱚ ᱡᱚᱲ? ᱚᱱᱟ ᱫᱚ ᱠᱚᱫᱟᱯᱤ ᱟᱵᱚᱣᱟᱜ ᱫᱚ ᱵᱟᱝ ᱠᱟᱱᱟ᱾ ᱱᱚᱰᱮ ᱨᱤᱱ ᱢᱟᱹᱡᱷᱤ ᱨᱤᱱ ᱡᱟᱦᱟᱸ, ᱢᱟᱹᱡᱷᱤ ᱦᱟᱲᱟᱢ ᱨᱤᱱ ᱡᱟᱦᱟᱸ ᱦᱚᱯᱚᱱ ᱢᱮᱱᱟᱜ ᱠᱚᱣᱟ, ᱵᱟᱹᱦᱩ ᱠᱩᱲᱤ ᱠᱚ ᱢᱮᱱᱟᱜ ᱠᱚᱣᱟ, ᱩᱱᱠᱩ ᱛᱩᱞᱩᱡ ᱡᱟᱦᱟᱸ ᱵᱟᱯᱞᱟ ᱦᱩᱭᱩᱜᱼᱟ, ᱚᱱᱟ ᱜᱮ ᱥᱟᱹᱨᱤ ᱫᱚ᱾ ᱟᱨ ᱱᱩᱠᱩ ᱥᱮᱸᱜᱮᱞ ᱚᱵᱷᱤᱡᱟᱱ ᱫᱚ, ᱩᱱᱠᱩ ᱫᱚ ᱟᱵᱚᱣᱟᱜ ᱫᱷᱚᱨᱚᱢ ᱨᱤᱱ ᱦᱚᱲ ᱫᱚᱠᱚ ᱵᱟᱝ ᱠᱟᱱᱟ᱾ ᱩᱱᱠᱩ ᱫᱚ ᱯᱟᱞᱮ ᱡᱤᱥᱩ ᱠᱷᱨᱤᱥᱴᱟᱱ ᱫᱷᱚᱨᱢᱚ ᱨᱤᱱ ᱦᱚᱲ ᱱᱚᱰᱮ ᱫᱚᱠᱚ ᱫᱟᱹᱲ ᱦᱮᱡ ᱟᱠᱟᱱᱟ, ᱩᱱᱠᱩ ᱡᱩᱢᱵᱽᱲᱤ ᱠᱩᱢᱵᱽᱲᱩ ᱞᱮᱠᱟᱱ᱾ ᱟᱫᱚ ᱟᱹᱰᱤ ᱟᱹᱰᱤ ᱥᱟᱨᱦᱟᱣ᱾ ᱢᱮᱱᱠᱷᱟᱱ ᱢᱩᱪᱟᱹᱫ ᱠᱩᱠᱞᱤ ᱱᱚᱣᱟ ᱛᱟᱦᱮᱱᱟ ᱡᱮ ᱛᱮᱦᱮᱧ ᱱᱟᱦᱟᱜ ᱱᱚᱰᱮ ᱡᱟᱦᱟᱸᱭ ᱚᱲᱟᱜ ᱨᱮ ᱱᱟᱦᱟᱜ ᱵᱟᱯᱞᱟ ᱦᱩᱭᱩᱜ ᱠᱟᱱᱟ, ᱟᱫᱚ ᱩᱱᱤ ᱫᱚ ᱚᱠᱚᱭ ᱚᱲᱟᱜ ᱨᱮ ᱱᱟᱦᱟᱜ ᱦᱩᱭᱩᱜ ᱠᱟᱱᱟ? ᱚᱱᱟ ᱫᱚ ᱚᱱᱟ ᱠᱟᱫᱚ ᱵᱚᱥᱚᱱᱛᱚ ᱴᱚᱴᱷᱟ, ᱱᱩᱭ ᱨᱟᱢᱥᱤᱝ ᱨᱟᱢᱪᱚᱸᱫᱽᱨᱚ ᱢᱟᱹᱡᱷᱤ ᱵᱟᱵᱟᱣᱟᱜ ᱟᱹᱛᱩ ᱫᱤᱥᱚᱢ ᱨᱮ ᱡᱟᱦᱟᱱᱟᱜ ᱠᱚ ᱢᱮᱛᱟᱭ ᱠᱟᱱᱟ᱾ ᱟᱫᱚ ᱟᱵᱚ ᱱᱚᱣᱟ ᱰᱷᱮᱝᱠᱟᱱᱟᱞ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸᱭ ᱢᱮᱱᱟᱭ ᱫᱮᱥ ᱢᱟᱹᱡᱷᱤ ᱦᱤᱥᱟᱹᱵ ᱛᱮ ᱢᱟᱫᱷᱚᱵᱟᱱᱚᱱᱫᱚ ᱢᱟᱨᱰᱤ, ᱩᱱᱤ ᱵᱚᱭᱦᱟ ᱦᱩᱭᱩᱜ ᱠᱟᱱᱟᱭ ᱯᱟᱨᱟᱣ ᱢᱟᱨᱰᱤ, ᱡᱟᱦᱟᱸ ᱫᱚᱠᱚ ᱢᱮᱱᱟ ᱱᱟᱦᱟᱜ ᱟᱵᱚ ᱱᱚᱣᱟ ᱟᱹᱛᱩ ᱫᱤᱥᱚᱢ ᱨᱮᱫᱚ ᱠᱚ ᱢᱮᱱᱟ ᱱᱟᱦᱟᱜ ᱤᱭᱟᱹ ᱢᱟᱱᱥᱤᱝ ᱵᱟᱹᱵᱩ᱾ ᱛᱚ ᱵᱚᱠᱚᱛ ᱠᱚᱲᱟ ᱩᱱᱤ ᱱᱟᱦᱟᱜ ᱚᱱᱠᱟ ᱫᱚ ᱵᱮᱲᱟ ᱠᱚ ᱢᱮᱛᱟᱭᱟ ᱱᱚᱣᱟ ᱟᱹᱛᱩ ᱫᱤᱥᱚᱢ, ᱟᱡᱟᱜ ᱧᱩᱛᱩᱢ ᱫᱚ ᱱᱟᱦᱟᱜ ᱵᱟᱹᱧ ᱵᱟᱲᱟᱭ ᱟᱠᱟᱫᱼᱟ᱾ ᱛᱚ ᱟᱫᱚ ᱟᱠᱚᱣᱟᱜ ᱩᱭᱦᱟᱹᱨ ᱪᱮᱫ ᱛᱟᱠᱚ ᱱᱟᱦᱟᱜ ᱚᱱᱟ ᱢᱮᱱᱟᱜ, ᱚᱱᱟ ᱢᱟ ᱵᱟᱵᱚᱱ ᱛᱩᱱᱩᱢ ᱟᱠᱟᱫᱼᱟ᱾ ᱡᱮᱦᱮᱛᱩ ᱢᱤᱫᱴᱟᱝ ᱠᱟᱛᱷᱟ ᱥᱟᱹᱨᱤ ᱠᱟᱱᱟ ᱡᱮ ᱢᱟᱹᱡᱷᱤ ᱵᱟᱵᱟ ᱡᱟᱦᱟᱸ ᱠᱟᱛᱷᱟ ᱫᱷᱚᱨᱚᱢ ᱟᱠᱷᱲᱟ ᱨᱮ ᱠᱟᱛᱷᱟ ᱠᱚ ᱨᱟᱲᱟ ᱟᱫᱮᱭᱟ ᱟᱨ ᱟᱹᱛᱩ ᱢᱚᱬᱮ ᱠᱚ ᱡᱟᱦᱟᱸ ᱠᱟᱛᱷᱟ ᱠᱚ ᱥᱟᱹᱨ ᱠᱮᱜᱼᱟ, ᱠᱤᱱᱛᱩ ᱚᱱᱟ ᱫᱚ ᱟᱡᱟᱜ ᱩᱭᱦᱟᱹᱨ ᱫᱚ ᱯᱟᱞᱮᱱ ᱦᱟᱸᱜ ᱠᱷᱟᱹᱞᱤ ᱜᱮᱭᱟ᱾ ᱛᱚ ᱱᱤᱛᱚᱜ ᱮ ᱴᱷᱤᱠᱟᱹ ᱠᱮᱜᱼᱟ ᱡᱮ ᱵᱟᱝᱟ ᱚᱱᱟ ᱫᱚ ᱥᱟᱹᱨᱤ ᱜᱮᱭᱟ ᱢᱮᱱᱛᱮ᱾ ᱟᱨ ᱱᱚᱣᱟ ᱫᱚ ᱠᱚᱫᱟᱯᱤ ᱵᱟᱭ ᱦᱩᱭ ᱫᱟᱲᱮᱭᱟᱜᱼᱟ ᱡᱮ ᱵᱟᱝᱟ ᱥᱮᱸᱜᱮᱞ ᱚᱵᱷᱤᱡᱟᱱ ᱱᱚᱣᱟ ᱟᱹᱛᱩ ᱫᱤᱥᱚᱢ ᱨᱮ ᱦᱮᱡ ᱠᱟᱛᱮ ᱢᱤᱫᱴᱟᱝ ᱵᱟᱯᱞᱟ ᱠᱚ ᱛᱚᱨᱟᱣᱟ ᱢᱮᱱᱛᱮ᱾ ᱚᱱᱟ ᱫᱚ ᱚᱠᱟ ᱟᱵᱚ ᱥᱟᱱᱛᱟᱲ ᱠᱷᱮᱨᱣᱟᱲ ᱠᱚᱣᱟᱜ ᱱᱚᱣᱟ ᱜᱩᱨᱩ ᱜᱚᱢᱠᱮ ᱨᱚᱜᱷᱩᱱᱟᱛᱷ ᱢᱩᱨᱢᱩ ᱦᱚᱸ ᱱᱚᱣᱟ ᱚᱞ ᱯᱩᱛᱷᱤ ᱫᱚ ᱵᱟᱭ ᱚᱰᱚᱠ ᱦᱚᱴᱚ ᱟᱠᱟᱫᱼᱟ ᱡᱮ ᱵᱟᱝᱟ ᱮᱴᱟᱜ ᱟᱹᱛᱩ ᱨᱤᱱᱤᱡ ᱪᱟᱞᱟᱣ ᱠᱟᱛᱮ ᱟᱨ ᱢᱤᱫᱴᱟᱝ ᱟᱹᱛᱩ ᱨᱮ ᱡᱮ ᱵᱟᱯᱞᱟ ᱠᱟᱹᱢᱤ ᱦᱚᱨᱟ ᱵᱟᱠᱷᱟᱱ ᱵᱷᱟᱸᱰᱟᱱ ᱠᱟᱹᱢᱤ ᱦᱚᱨᱟ ᱵᱚᱱ ᱯᱟᱨᱚᱢᱟ ᱢᱮᱱᱛᱮ ᱫᱚ ᱚᱱᱟ ᱫᱚ ᱵᱟᱭ ᱜᱟᱱᱚᱜᱼᱟ᱾ ᱦᱚᱸ, ᱮᱴᱟᱜ ᱟᱹᱛᱩ ᱨᱮᱱ ᱵᱚ ᱪᱟᱞᱟᱜ ᱠᱟᱱᱟ, ᱟᱵᱚ ᱫᱚ ᱯᱮᱲᱟ ᱨᱩᱯ ᱛᱮᱵᱚ ᱪᱟᱞᱟᱜᱼᱟ, ᱠᱤᱱᱛᱩ ᱚᱱᱟ ᱠᱟᱹᱢᱤ ᱦᱚᱨᱟ ᱫᱚ ᱚᱱᱠᱟ ᱫᱚ ᱵᱟᱵᱚ ᱯᱩᱨᱟᱹᱣ ᱫᱟᱲᱮᱭᱟᱜᱼᱟ᱾ ᱟᱫᱚ ᱜᱚᱢᱠᱮ, ᱟᱹᱵᱤᱱ ᱢᱟ ᱱᱚᱰᱮ ᱱᱟᱦᱟᱜ ᱮᱱᱟᱝ ᱞᱤᱧ ᱟᱸᱡᱚᱢᱮᱫ ᱵᱤᱱᱟ ᱡᱮ ᱢᱚᱬᱮ ᱛᱩᱨᱩᱭ ᱫᱷᱟᱣ ᱱᱟᱦᱟᱜ ᱵᱤᱱ ᱦᱮᱡ ᱥᱟᱹᱛ ᱮᱱᱟ, ᱵᱤᱪᱟᱹᱨ ᱵᱤᱱ ᱟᱴᱮᱱ ᱟᱠᱟᱫᱼᱟ᱾ ᱟᱫᱚ ᱩᱱᱠᱩ ᱚᱲᱟᱜ ᱨᱮᱭᱟᱜ ᱪᱮᱫ ᱞᱮᱠᱟ ᱠᱚ ᱪᱚᱲᱟᱜ ᱠᱟᱱᱟ? ᱟᱹᱛᱩ ᱦᱚᱲ ᱥᱟᱞᱟᱜ ᱪᱮᱫ ᱞᱮᱠᱟ ᱠᱚ ᱪᱚᱲᱟᱜ ᱠᱟᱱᱟ? ᱫᱤᱥᱚᱢ ᱦᱚᱲ ᱥᱟᱞᱟᱜ ᱪᱮᱫ ᱞᱮᱠᱟ ᱠᱚ ᱪᱚᱲᱟᱜ? ᱪᱮᱫ ᱞᱮᱠᱟᱨᱮ ᱛᱮᱦᱮᱧ ᱱᱩᱱᱟᱹᱜ ᱦᱟᱹᱨᱤᱡ ᱢᱟᱹᱡᱷᱤ ᱢᱚᱬᱮ ᱦᱚᱲ ᱫᱚᱱ ᱯᱟᱨᱚᱢ ᱟᱛᱮ ᱢᱤᱫᱴᱟᱝ ᱥᱮᱸᱜᱮᱞ ᱥᱚᱝᱜᱚᱴᱷᱚᱱ ᱥᱟᱞᱟᱜ ᱠᱟᱹᱢᱤ ᱠᱚ ᱛᱚᱨᱟᱣ ᱞᱟᱹᱜᱤᱫ? ᱟᱫᱚ ᱚᱱᱟ ᱢᱟ ᱱᱟᱦᱟᱜ ᱩᱱᱟᱹᱜ ᱢᱟ ᱵᱟᱵᱚᱱ ᱵᱟᱲᱟᱭ ᱜᱚᱫ ᱟᱠᱟᱫ ᱡᱮ ᱥᱮᱸᱜᱮᱞ ᱚᱵᱷᱤᱡᱟᱱ ᱨᱮ ᱛᱤᱱᱟᱹᱜ ᱨᱟᱹᱥᱠᱟᱹ, ᱛᱤᱱᱟᱹᱜ ᱨᱟᱥᱟ, ᱛᱤᱱᱟᱹᱜ ᱥᱤᱵᱤᱞ, ᱛᱤᱱᱟᱹᱜ ᱥᱚᱲᱚᱢ ᱢᱮᱱᱟᱜᱼᱟ, ᱚᱱᱟ ᱢᱟ ᱱᱟᱦᱟᱜ ᱵᱟᱵᱚᱱ ᱡᱚᱠᱷᱟ ᱛᱩᱱᱩᱢ ᱟᱠᱟᱫᱼᱟ᱾ ᱟᱫᱚ ᱟᱵᱚ ᱢᱟᱵᱚᱱ ᱵᱟᱲᱟᱭᱟ, ᱟᱨ ᱵᱟᱠᱷᱟᱱ ᱤᱧ ᱦᱚᱧ ᱵᱟᱲᱟᱭᱟ ᱡᱮ ᱟᱵᱚᱣᱟᱜ ᱥᱟᱨᱱᱟ ᱫᱷᱚᱨᱚᱢ ᱫᱚ ᱟᱹᱰᱤ ᱠᱮᱴᱮᱡ ᱫᱷᱚᱨᱚᱢ, ᱟᱹᱰᱤ ᱠᱮᱴᱮᱡ ᱟᱵᱚᱣᱟᱜ ᱥᱟᱨᱱᱟ ᱥᱟᱶᱛᱟ ᱫᱚ ᱟᱹᱰᱤ ᱱᱤᱨᱚᱲᱟ᱾ ᱟᱨ ᱛᱮᱦᱮᱧ ᱡᱩᱫᱤ ᱚᱱᱟᱨᱮ ᱵᱟᱭ ᱥᱩᱠᱩᱜ ᱠᱟᱱᱟ, ᱟᱨ ᱵᱟᱠᱷᱟᱱ ᱟᱵᱚᱣᱟᱜ ᱥᱟᱱᱛᱟᱲ ᱠᱷᱮᱨᱣᱟᱲ ᱠᱚᱣᱟᱜ ᱜᱟᱞᱢᱟᱨᱟᱣ ᱨᱮ ᱵᱟᱝ ᱥᱩᱵᱩᱨᱚᱜ ᱠᱟᱱᱟᱭ, ᱚᱱᱟ ᱫᱚ ᱟᱡᱟᱜ ᱛᱤᱱᱟᱹᱜ ᱠᱮᱴᱮᱡ ᱛᱤᱱᱟᱹᱜ ᱞᱟᱹᱵᱤᱫ, ᱚᱱᱟ ᱫᱚ ᱱᱟᱦᱟᱜ ᱩᱱᱟᱹᱜ ᱫᱚ ᱵᱟᱹᱧ ᱢᱮᱱ ᱫᱟᱲᱮᱭᱟᱜ ᱠᱟᱱᱟ᱾ ᱠᱤᱱᱛᱩ ᱟᱵᱚᱣᱟᱜ ᱠᱟᱛᱷᱟ ᱱᱚᱰᱮ ᱢᱤᱫᱴᱟᱝ ᱮᱱᱟᱝ ᱧᱮᱞᱮᱫ ᱛᱟᱦᱮᱸᱫ, 6-7 ᱦᱚᱲ ᱫᱩᱯᱲᱩᱵ ᱞᱮᱱᱟ᱾ 6-7 ᱦᱚᱲ ᱫᱩᱯᱲᱩᱵ ᱵᱷᱤᱛᱨᱤ ᱨᱮᱦᱚᱸ ᱡᱮ ᱢᱟᱫᱷᱚᱵ ᱵᱟᱹᱵᱩ ᱠᱟᱛᱷᱟ ᱜᱷᱟᱱᱮ ᱜᱮ ᱞᱮᱸᱡᱮᱨ ᱜᱮ ᱠᱟᱛᱷᱟ ᱨᱟᱠᱟᱵ, ᱡᱮᱦᱮᱛᱩ ᱩᱱᱤ ᱢᱤᱫᱴᱟᱝ ᱫᱤᱥᱚᱢ ᱨᱤᱱᱤᱡ ᱢᱟᱱᱮ ᱰᱷᱮᱸᱠᱨᱟ ᱡᱟᱠᱟᱛ ᱨᱤᱱᱤᱡ ᱯᱟᱨᱜᱟᱱᱟ ᱵᱟᱵᱟ ᱠᱟᱱᱟᱭ᱾ ᱟᱨ ᱠᱟᱛᱷᱟ ᱢᱟᱱᱮ ᱟᱢ ᱜᱮ ᱡᱩᱫᱤ ᱥᱮᱬᱟ ᱯᱟᱨᱜᱟᱱᱟ ᱵᱟᱵᱟ ᱠᱟᱛᱮ ᱡᱩᱫᱤ ᱟᱢ ᱦᱚᱲᱮᱢ ᱚᱣᱟᱨᱮᱭᱟ ᱪᱮ ᱟᱢ ᱦᱚᱲᱮᱢ ᱟᱹᱛᱩ ᱠᱚᱣᱟ, ᱚᱱᱟ ᱢᱮᱱ ᱯᱚᱭᱮᱱᱴ ᱫᱚ ᱦᱩᱭᱩᱜ ᱠᱟᱱᱟ ᱱᱚᱝᱠᱟ, ᱟᱢ ᱯᱟᱨᱜᱟᱱᱟ ᱵᱟᱵᱟ ᱠᱟᱛᱮ ᱟᱠᱚ ᱚᱲᱟᱜ ᱠᱟᱱᱟ ᱢᱟᱱᱮ ᱪᱮ? ᱟᱢ ᱫᱚ ᱦᱚᱲᱮᱢ ᱚᱣᱟᱨ ᱠᱚᱣᱟ ᱪᱮ ᱦᱚᱲᱮᱢ ᱟᱹᱛᱩ ᱠᱚᱣᱟ? ᱡᱮᱦᱮᱛᱩ ᱟᱢ ᱫᱚ ᱢᱤᱫᱴᱟᱝ ᱫᱤᱥᱚᱢ ᱨᱤᱱᱤᱡ ᱯᱟᱨᱜᱟᱱᱟ ᱵᱟᱵᱟ ᱠᱟᱱᱟᱢ, ᱠᱤᱱᱛᱩ ᱱᱚᱰᱮᱱᱤᱡ ᱢᱟᱹᱡᱷᱤ ᱵᱟᱵᱟ ᱡᱟᱦᱟᱸᱭ ᱵᱟᱨᱚᱱ ᱟᱠᱟᱫ ᱢᱮ, ᱠᱤᱱᱛᱩ ᱟᱢ ᱫᱚ ᱱᱚᱰᱮᱱᱤᱡ ᱢᱟᱹᱡᱷᱤ ᱦᱚᱯᱚᱱ ᱢᱮᱱᱛᱮ ᱜᱮ ᱵᱟᱨᱚᱱ ᱟᱠᱟᱫ ᱢᱮ, ᱦᱮᱸ᱾ ᱠᱤᱱᱛᱩ ᱯᱟᱨᱜᱟᱱᱟ ᱵᱟᱵᱟ ᱦᱤᱥᱟᱹᱵ ᱫᱚ ᱵᱟᱭ ᱵᱟᱨᱚᱱ ᱟᱠᱟᱫ ᱢᱮ᱾ ᱵᱟᱝᱟ᱾ ᱜᱚᱲᱟ ᱫᱚ ᱢᱮᱱᱟᱜᱼᱟ ᱵᱟᱹᱵᱩ, ᱦᱟᱯᱮ ᱵᱟᱹᱨᱥᱤᱧ᱾ ᱟᱹᱰᱤ ᱟᱹᱰᱤ ᱥᱟᱨᱦᱟᱣ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ନମସ୍କାର, ମୁଁ ଶ୍ରୀ ହାଜାମ ବାସ୍କେ, ପିତା ବିରାମ ବାସ୍କେ, गांव बांसपाड़। हम इतना कहने चाह रहे हैं जे अपना गांव में अपना मुखिया का हिसाब से जितना भी वो किया है, वो सही किया है। इसीलिए 10 गांव का मुखियों को बुलाया है। इसको हमें बहुत बहुत अनुरोध, ये न्यूज़ दिल्ली तक जाना चाहिए कि हम लोग आदिवासी संताल हो करके हम ठीक कर रहे हैं कि खराब कर रहे हैं, वो संविधान विचार करे। ठीक है। इसलिए ठीक है, बहुत बहुत धन्यवाद आपको। तो मैं पूछना चाहती हूँ कि आज जो यहीं पे आप लोग आए थे, जी। कुछ विचार करने के लिए, जी। तो यहाँ क्या क्या सब हुआ, थोड़ा जानकारी दीजिए। यहाँ जो हुआ है, न्याय से अन्याय हो रहा है, उसके लिए हम लोग आए थे, लेकिन न्याय को उल्लंघन कर रहे हैं। हाँ, क्या हुआ था, डिटेल से कहिए। डिटेल हुआ था कि हमारा गांव में जो मुखिया है, उसको नहीं पूछा था। पूछ के अपना मन मर्जी काम चला रहा है। कौन कर रहा है? कौन कर रहा है, ये तो आपका गांव का भाई लोग कर रहे हैं, इसीलिए मुखिया लोग हमको बुलाए थे। हम लोग सही जगह पे उपस्थित है, लेकिन ये न्याय को उल्लंघन कर रहे हैं। ᱴᱷᱤᱠ ᱜᱮᱭᱟ, ᱵᱚᱦᱩᱛ ᱵᱚᱦᱩᱛ ᱫᱷᱚᱱᱭᱚᱵᱟᱫ᱾ ᱟᱫᱚ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱫᱚ ᱱᱟᱦᱟᱜ, ᱟᱹᱛᱩ ᱛᱟᱹᱞᱤᱧ ᱫᱚ ᱦᱩᱭᱩᱜ ᱠᱟᱱᱟ ᱵᱟᱸᱥᱯᱟᱲ᱾ ᱵᱟᱸᱥᱯᱟᱲ ᱢᱟᱹᱡᱷᱤ ᱵᱟᱵᱟ ᱠᱟᱱᱟᱞᱤᱧ, ᱧᱩᱛᱩᱢ ᱦᱚᱸ ᱛᱟᱹᱞᱤᱧ ᱦᱩᱭᱩᱜ ᱠᱟᱱᱟ ᱥᱚᱝᱠᱚᱨ ᱵᱟᱥᱠᱮ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱰᱮ ᱛᱮᱦᱮᱧ ᱱᱟᱦᱟᱜ ᱪᱮᱫ ᱱᱟᱹᱢᱤᱛ ᱵᱤᱱ ᱦᱮᱡ ᱞᱮᱱᱟ? ᱛᱮᱦᱮᱧᱟᱜ ᱫᱩᱯᱲᱩᱵ ᱨᱮ ᱠᱟᱫᱚ ᱵᱚᱥᱚᱱᱛᱚ ᱢᱟᱹᱡᱷᱤ ᱵᱟᱵᱟ ᱱᱚᱝᱠᱟ ᱜᱮ ᱦᱟᱞ ᱫᱩᱠ ᱞᱮᱱᱟ, ᱟᱫᱚ ᱚᱱᱟ ᱟᱡᱟᱜ ᱱᱮᱣᱛᱟ ᱛᱮᱜᱮ ᱟᱹᱞᱤᱧ ᱦᱚᱸᱞᱤᱧ ᱦᱮᱡ ᱥᱮᱴᱮᱨ ᱟᱠᱟᱱᱟ᱾ ᱦᱮᱡ ᱥᱮᱴᱮᱨ ᱥᱟᱶᱛᱮ ᱢᱟᱱᱮ ᱢᱤᱫᱴᱟᱝ ᱵᱟᱯᱞᱟ ᱨᱮᱱᱟᱜ ᱠᱟᱛᱷᱟ, ᱚᱸᱰᱮ ᱫᱚ ᱠᱟᱫᱚ ᱵᱚᱥᱚᱱᱛᱚ ᱨᱤᱱᱤᱡ ᱢᱟᱹᱡᱷᱤ ᱵᱟᱵᱟ ᱫᱚ ᱵᱟᱝ ᱠᱩᱞᱤ ᱛᱚᱞᱟᱥ ᱠᱟᱛᱮᱱ ᱥᱮᱸᱜᱮᱞ ᱚᱵᱷᱤᱡᱟᱱ ᱠᱚ ᱦᱤᱡᱩᱜ ᱠᱟᱛᱮᱱ ᱠᱚ ᱠᱟᱹᱢᱤ ᱛᱚᱞᱟ ᱠᱚ ᱯᱩᱨᱟᱹᱣᱮᱫ ᱛᱟᱦᱮᱸ ᱫᱚ᱾ ᱟᱫᱚ ᱩᱱᱠᱩ ᱫᱚᱞᱮ ᱟᱠᱚᱴ ᱧᱚᱜ ᱟᱠᱟᱫ ᱠᱚᱣᱟ ᱠᱟᱫᱚ ᱵᱚᱥᱚᱱᱛᱚ ᱢᱟᱹᱡᱷᱤ ᱵᱟᱵᱟ ᱥᱟᱞᱟᱜ ᱢᱮᱥᱟ ᱠᱟᱛᱮᱱ᱾ ᱪᱮᱫ ᱞᱮᱠᱟ ᱯᱮ ᱟᱠᱚᱴ ᱠᱮᱫ ᱠᱚᱣᱟ? ᱟᱠᱚᱴ ᱫᱚ ᱫᱟᱞ ᱛᱚᱞ ᱟᱛᱮ ᱪᱮ ᱠᱟᱛᱷᱟ ᱛᱮ? ᱠᱟᱛᱷᱟ ᱛᱮᱞᱮ ᱮᱥᱮᱫ ᱟᱠᱟᱫ ᱠᱚᱣᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱪᱮᱫ ᱠᱚ ᱚᱱᱠᱟ ᱵᱟᱯᱮ ᱠᱩᱥᱤᱭᱟᱜ ᱛᱮ ᱱᱟᱦᱟᱜ ᱯᱮ ᱮᱥᱮᱫ ᱠᱮᱫ ᱠᱚᱣᱟ? ᱮᱥᱮᱫ ᱫᱚ ᱟᱵᱚ ᱥᱟᱨᱱᱟ ᱫᱷᱚᱨᱚᱢ ᱠᱚᱞᱚᱢ ᱠᱳᱰ᱾ ᱵᱟᱝ ᱠᱩᱞᱤ ᱠᱟᱛᱮ ᱟᱠᱚ ᱠᱚ ᱵᱟᱯᱞᱟᱜ᱾ ᱥᱟᱨᱱᱟ ᱫᱷᱚᱨᱚᱢ ᱠᱚᱞᱚᱢ, ᱥᱮᱸᱜᱮᱞ ᱚᱵᱷᱤᱡᱟᱱ ᱢᱟ ᱢᱮᱱᱟᱭ, ᱟᱹᱞᱤᱧ ᱢᱟ ᱥᱟᱨᱱᱟ ᱫᱷᱚᱨᱚᱢ ᱠᱚᱞᱚᱢ ᱠᱳᱰ ᱦᱚᱲ ᱠᱟᱱᱟᱞᱤᱧ ᱟᱨ ᱚᱱᱟᱞᱤᱧ ᱯᱨᱚᱪᱟᱨᱮᱜᱼᱟ ᱟᱨ ᱚᱱᱟ ᱠᱚᱞᱚᱢ ᱠᱳᱰ ᱞᱤᱧ ᱨᱟᱠᱟᱵᱟ ᱢᱮᱱᱛᱮ᱾ ᱟᱫᱚ ᱥᱟᱨᱱᱟ ᱫᱷᱚᱨᱚᱢ ᱞᱮᱠᱟ ᱢᱟ ᱵᱟᱭ ᱠᱟᱹᱢᱤ ᱠᱟᱱᱟ, ᱛᱚ ᱮᱴᱟᱜ ᱞᱮᱠᱟᱭ ᱠᱟᱹᱢᱤ ᱠᱟᱱᱟ᱾ ᱥᱟᱶᱛᱮ ᱚᱱᱟ ᱦᱚᱸ ᱯᱩᱞᱤᱥ ᱯᱨᱚᱥᱟᱥᱚᱱᱟᱜ ᱤᱫᱤ ᱠᱟᱛᱮ ᱞᱮ ᱠᱟᱨᱵᱟᱨ ᱠᱟᱱᱟ᱾ ᱟᱵᱚᱣᱟᱜ ᱥᱚᱢᱟᱡᱽ, ᱱᱚᱣᱟ ᱥᱟᱱᱛᱟᱲ ᱥᱚᱢᱟᱡᱽ ᱨᱮᱢᱟ ᱢᱮᱱᱟᱜᱼᱟ ᱢᱟᱹᱡᱷᱤ, ᱡᱚᱜᱚ, ᱯᱟᱨᱟᱱᱤᱠ ᱟᱨ ᱥᱟᱶᱛᱮ ᱟᱹᱛᱩ ᱢᱚᱬᱮ ᱛᱩᱨᱩᱭ ᱠᱚ᱾ ᱱᱩᱠᱩ ᱫᱣᱟᱨᱟ ᱛᱮᱜᱮ ᱟᱵᱚᱣᱟᱜ ᱢᱟ ᱡᱚᱛᱚ ᱞᱮᱠᱟᱱ ᱦᱩᱭᱩᱜᱼᱟ᱾ ᱯᱟᱨᱟᱱᱤᱠ, ᱡᱚᱜᱽ ᱢᱟᱹᱡᱷᱤ ᱵᱟᱵᱟ ᱟᱨ ᱥᱟᱶᱛᱮ ᱟᱹᱛᱩ ᱢᱚᱬᱮ ᱠᱚ, ᱱᱩᱠᱩ ᱜᱮᱠᱚ ᱡᱚᱛᱚᱣᱟᱜ ᱠᱟᱹᱢᱤ ᱠᱚ ᱛᱚᱨᱟᱣ ᱫᱟᱲᱮᱭᱟᱜᱼᱟ᱾ ᱟᱪᱪᱷᱟ, ᱛᱚ ᱩᱱᱠᱩ ᱠᱚ ᱦᱮᱸ ᱨᱮᱵᱮᱱ ᱮᱱᱟ ᱛᱮᱦᱮᱧ ᱵᱟᱝ ᱠᱚ ᱠᱟᱹᱢᱤᱭᱟ ᱢᱮᱱᱛᱮ? ᱟᱫᱚ ᱱᱚᱣᱟ ᱨᱮᱭᱟᱜ ᱠᱩᱞᱤ ᱛᱚᱞᱟᱥ ᱥᱮᱸᱜᱮᱞ ᱚᱵᱷᱤᱡᱟᱱ ᱨᱤᱱ ᱦᱚᱲ ᱫᱚ ᱱᱟᱦᱟᱜ ᱵᱟᱝ ᱠᱚ ᱤᱫᱤ ᱟᱠᱟᱫᱼᱟ᱾ ᱦᱚᱴᱟᱛ ᱜᱮ ᱦᱮᱡ ᱠᱟᱛᱮ ᱟᱠᱚ ᱠᱚ ᱠᱟᱹᱢᱤ ᱠᱟᱱᱛᱮ, ᱛᱟᱭᱚᱢ ᱟᱞᱮ ᱠᱚ ᱜᱚᱲᱚ ᱥᱚᱯᱚᱦᱚᱫ ᱞᱮ ᱮᱢ ᱟᱠᱟᱫᱮᱭᱟ ᱠᱟᱫᱚ ᱵᱚᱥᱚᱱᱛᱚ ᱢᱟᱹᱡᱷᱤ ᱵᱟᱵᱟ᱾ ᱚᱱᱠᱟᱛᱮ ᱟᱞᱮ ᱫᱚᱞᱮ ᱟᱠᱚᱴ ᱟᱠᱟᱫ ᱠᱚᱣᱟ, ᱱᱚᱣᱟ ᱠᱟᱹᱢᱤ ᱫᱚ ᱵᱟᱝ ᱜᱮᱯᱮ ᱛᱚᱨᱟᱣ ᱫᱟᱲᱮᱭᱟᱜᱼᱟ ᱢᱮᱱᱛᱮ᱾ ᱵᱟᱝᱜᱮ ᱦᱩᱭ ᱟᱠᱟᱱᱟ᱾ ᱟᱨ ᱵᱟᱭ ᱦᱩᱭ ᱟᱠᱟᱱ ᱜᱮᱭᱟ᱾ ᱟᱹᱰᱤ ᱟᱹᱰᱤ ᱥᱟᱨᱦᱟᱣ᱾ ᱟᱨ ᱞᱮ ᱟᱠᱚᱴ ᱯᱮ, ᱛᱚ ᱢᱟᱱᱮ ᱱᱚᱣᱟ ᱥᱳᱥᱟᱞ ᱢᱤᱰᱤᱭᱟ ᱠᱚᱨᱮ ᱯᱮ ᱧᱮᱞ ᱫᱟᱲᱮᱭᱟᱜ ᱜᱮᱭᱟ ᱱᱟᱦᱟᱜ, ᱛᱚᱵᱮ ᱵᱟᱲᱟᱭ ᱫᱟᱲᱮᱭᱟᱜᱼᱟ ᱯᱮ᱾ ᱡᱩᱫᱤ ᱞᱮ ᱵᱷᱩᱞ ᱟᱠᱟᱜᱼᱟ, ᱮᱱᱠᱷᱟᱱ ᱫᱚᱯᱮ ᱤᱠᱟᱹ ᱠᱟᱞᱮᱭᱟ, ᱟᱨ ᱞᱮ ᱵᱮᱥ ᱟᱠᱟᱫ ᱨᱮᱦᱚᱸ ᱯᱮ ᱤᱠᱟᱹ ᱠᱟᱞᱮᱭᱟ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱠᱤᱱᱫᱩ ᱢᱩᱸᱰᱟᱹ ᱨᱮ ᱜᱚᱨᱟᱢ ᱞᱤᱧ ᱦᱮᱡ ᱟᱠᱟᱱᱟ᱾ ᱛᱚ, ᱱᱚᱜᱼᱚ ᱧᱩᱛᱩᱢ, ᱱᱚᱝᱠᱟ ᱧᱩᱛᱩᱢ? ᱧᱩᱛᱩᱢ ᱫᱚ ᱜᱚᱬᱮᱥ ᱥᱚᱨᱮᱱ ᱠᱟᱱᱟᱞᱤᱧ᱾ ᱦᱮᱸ᱾ ᱟᱪᱪᱷᱟ ᱜᱚᱢᱠᱮ, ᱛᱮᱦᱮᱧ ᱱᱚᱰᱮ ᱡᱚ ᱵᱤᱱ ᱦᱮᱡ ᱞᱮᱱᱟ, ᱟᱫᱚ ᱪᱮᱫ ᱠᱚ ᱚᱱᱠᱟ ᱜᱷᱚᱴᱚᱱᱟ ᱠᱚ ᱦᱩᱭ ᱟᱠᱟᱱᱟ? ᱜᱷᱚᱴᱚᱱᱟ ᱫᱚ ᱟᱹᱰᱤ ᱢᱟᱨᱟᱝ ᱱᱚᱝᱠᱟ ᱜᱮ ᱜᱷᱚᱴᱚᱱᱟ ᱦᱩᱭ ᱟᱠᱟᱱᱟ᱾ ᱱᱚᱜᱼᱚ ᱱᱚᱝᱠᱟ ᱜᱮ ᱢᱤᱢᱤᱫᱴᱟᱝ ᱦᱚᱲ, ᱢᱟᱱᱮ, ᱴᱟᱠᱟ ᱯᱩᱭᱥᱟᱹ ᱟᱵᱚᱣᱟᱜ ᱛᱟᱦᱮᱱᱟ, ᱛᱤᱱᱟᱹᱜ ᱜᱟᱱ ᱦᱚᱲᱟᱜ ᱴᱟᱠᱟ ᱯᱩᱭᱥᱟᱹ ᱛᱟᱦᱮᱱ ᱠᱷᱟᱱ ᱫᱚ ᱱᱚᱝᱠᱟ ᱫᱷᱚᱨᱚᱢ ᱦᱚᱸ ᱥᱚᱢᱟᱡᱽ ᱦᱚᱸᱵᱚ ᱟᱫᱮᱜᱼᱟ᱾ ᱛᱟᱨᱯᱚᱨᱮ ᱟᱹᱛᱩ ᱨᱮᱱ ᱟᱵᱚ ᱢᱟᱹᱡᱷᱤ ᱢᱚᱬᱮ ᱦᱚᱲ ᱵᱚ ᱛᱤᱸᱜᱩ ᱟᱠᱟᱫ ᱠᱚᱣᱟ᱾ ᱟᱹᱛᱩ ᱨᱮᱭᱟᱜ ᱢᱟᱹᱡᱷᱤ ᱢᱚᱬᱮ ᱦᱚᱲ ᱦᱤᱥᱟᱹᱵ ᱛᱮ ᱠᱳᱨᱴ ᱠᱟᱹᱪᱷᱟᱹᱨᱤ ᱫᱚ ᱟᱵᱚ ᱫᱚ ᱟᱹᱛᱩ ᱨᱮᱜᱮ ᱛᱟᱵᱚ᱾ ᱡᱮ ᱢᱟᱱᱮ ᱱᱩᱭ ᱢᱟᱹᱡᱷᱤ ᱵᱟᱵᱟ ᱪᱮᱫ ᱞᱮᱠᱟᱨᱮ ᱱᱚᱣᱟ ᱡᱤᱱᱤᱥᱴᱟ ᱵᱟᱭ ᱵᱟᱰᱟᱭ ᱫᱟᱲᱮᱭᱟᱜ ᱠᱟᱱᱟ? ᱡᱮᱢᱚᱱ ᱩᱱᱤ ᱵᱟᱦᱨᱮ ᱨᱤᱱᱤᱡ ᱦᱚᱲ ᱦᱮᱡ ᱠᱟᱛᱮ ᱱᱚᱰᱮ ᱠᱚᱨᱟᱣ ᱮᱫᱟ, ᱡᱮᱦᱮᱛᱩ ᱦᱮᱡ ᱠᱟᱛᱮ ᱠᱚᱨᱟᱣ ᱠᱮᱜᱼᱟᱭ ᱡᱮ ᱵᱟᱝᱟ ᱤᱧ ᱦᱚᱸ ᱯᱮᱲᱟ ᱦᱤᱥᱟᱹᱵ ᱛᱤᱧ ᱦᱮᱡ ᱟᱠᱟᱱᱟ, ᱡᱚᱛᱚ ᱦᱚᱲᱛᱮ ᱟᱵᱚ ᱵᱚ ᱥᱟᱞᱟ ᱜᱚᱫ ᱠᱟᱜᱼᱟ ᱱᱚᱣᱟ ᱫᱚ, ᱚᱱᱟ ᱢᱟ ᱟᱡ ᱢᱟ ᱵᱟᱭ ᱥᱤᱠᱟᱹᱨᱚᱜ ᱠᱟᱱᱟ᱾ ᱟᱫᱚ ᱜᱚᱢᱠᱮ, ᱱᱚᱰᱮ ᱟᱨᱦᱚᱸ ᱱᱚᱣᱟ ᱟᱸᱡᱚᱢᱚᱜ ᱠᱟᱱᱟ, ᱡᱟᱦᱟᱸᱭ ᱱᱟᱦᱟᱜ ᱛᱮᱦᱮᱧ ᱠᱚ ᱤᱛᱩᱫ ᱥᱤᱸᱫᱩᱨᱮ ᱠᱟᱱᱟᱭ, ᱡᱟᱦᱟᱸᱭ ᱠᱩᱲᱤ ᱱᱟᱦᱟᱜ, ᱟᱫᱚ ᱩᱱᱤ ᱢᱟ ᱟᱹᱵᱤᱱᱟᱜ ᱜᱚᱨᱟᱢ ᱨᱤᱱᱤᱡ ᱠᱟᱱ ᱜᱮᱭᱟᱭ᱾ ᱟᱹᱞᱤᱧᱟᱜ ᱜᱚᱨᱟᱢ ᱨᱤᱱᱤᱡ ᱠᱟᱱ ᱜᱮᱭᱟᱭ, ᱚᱱᱟ ᱦᱚᱸᱞᱤᱧ ᱯᱟᱹᱛᱭᱟᱹᱣ ᱠᱟᱱᱟ᱾ ᱟᱹᱞᱤᱧᱟᱜ ᱜᱚᱨᱟᱢ ᱠᱷᱚᱱ ᱜᱮ ᱱᱩᱭ ᱫᱚ ᱟᱹᱞᱤᱧᱟᱜ, ᱱᱚᱰᱮᱱᱤᱡ ᱢᱟᱹᱡᱷᱤ ᱵᱟᱵᱟ ᱡᱮᱛᱮ ᱵᱮᱲᱮ, ᱦᱟᱸᱰᱮᱱᱤᱡ ᱦᱟᱱᱟ ᱜᱚᱨᱟᱢ ᱨᱤᱱᱤᱡ ᱢᱟᱹᱡᱷᱤ ᱵᱟᱵᱟ ᱡᱮᱛᱮ, ᱦᱳᱭ, ᱢᱟᱱᱮ ᱠᱩᱲᱤ ᱱᱚᱰᱮ ᱡᱟᱶᱟᱭ ᱟᱠᱟᱱᱟᱭ, ᱚᱱᱟ ᱦᱩᱭ ᱟᱠᱟᱱᱟ ᱪᱮ ᱵᱟᱭ ᱦᱩᱭ ᱟᱠᱟᱱᱟ, ᱦᱟᱸᱰᱮᱱᱤᱡ ᱢᱟᱹᱡᱷᱤ ᱢᱟ ᱵᱟᱭ ᱵᱟᱰᱟᱭᱟ᱾ ᱟᱪᱪᱷᱟ᱾ ᱦᱮᱸ᱾ ᱢᱮᱱᱫᱚ ᱱᱟᱦᱟᱜ ᱦᱟᱸᱰᱮ ᱠᱷᱚᱱ ᱡᱟᱶᱟᱭ ᱫᱚ ᱱᱚᱰᱮ ᱡᱟᱶᱟᱭ ᱠᱟᱱᱟ, ᱦᱳᱭ᱾ ᱠᱤᱱᱛᱩ ᱟᱡᱟᱜ ᱡᱟᱦᱟᱸ ᱛᱤᱱᱟᱹᱜ ᱯᱟᱸᱡᱟ ᱴᱷᱮᱠᱟᱣ ᱠᱚ, ᱠᱟᱛᱷᱟ ᱵᱷᱤᱲᱟᱹᱣ᱾ ᱠᱟᱛᱷᱟ ᱵᱷᱤᱲᱟᱹᱣ ᱠᱚᱦᱚᱸ ᱵᱟᱭ ᱥᱮᱴᱮᱨᱟ᱾ ᱟᱪᱪᱷᱟ, ᱟᱪᱪᱷᱟ᱾ ᱟᱞᱮ ᱠᱚᱫᱚ ᱚᱱᱟ ᱠᱚᱫᱚ ᱵᱟᱞᱮ ᱵᱟᱰᱟᱭᱟ᱾ ᱟᱫᱚ ᱛᱤᱱᱟᱹᱜ ᱵᱚᱪᱷᱚᱨ ᱜᱟᱱ ᱦᱩᱭᱱᱟ ᱱᱟᱦᱟᱜ ᱱᱚᱝᱠᱟ ᱱᱚᱣᱟ ᱵᱟᱯᱞᱟ ᱠᱟᱛᱮ? ᱵᱚᱞᱮ 8-9 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ, 8-9 ᱵᱚᱪᱷᱚᱨ ᱯᱚᱨᱮ ᱛᱮᱦᱮᱧ ᱱᱟᱦᱟᱜ ᱠᱚ ᱤᱛᱩᱫ ᱥᱤᱸᱫᱩᱨᱮᱫ ᱠᱤᱱᱟ᱾ ᱦᱳᱭ, ᱛᱮᱦᱮᱧ ᱱᱟᱦᱟᱜ ᱠᱚ ᱤᱛᱩᱫ ᱥᱤᱸᱫᱩᱨᱮᱫ ᱠᱤᱱᱟ, ᱚᱱᱟ ᱤᱛᱩᱫ ᱥᱤᱸᱫᱩᱨ ᱱᱟᱦᱟᱜ ᱟᱞᱮ ᱫᱚᱞᱮ ᱵᱟᱰᱟᱭᱟ᱾ ᱡᱮ ᱠᱟᱛᱷᱟ ᱵᱷᱤᱲᱟᱹᱣ ᱟᱠᱟᱱᱟ, ᱚᱱᱟ ᱪᱮ ᱵᱟᱭ ᱵᱷᱤᱲᱟᱹᱣ ᱟᱠᱟᱱᱟ, ᱚᱱᱟ ᱦᱚᱸ ᱟᱞᱮ ᱫᱚ ᱵᱟᱞᱮ ᱵᱟᱰᱟᱭᱟ᱾ ᱟᱪᱪᱷᱟ᱾ ᱟᱫᱚ ᱱᱚᱣᱟ ᱠᱚ ᱡᱤᱱᱤᱥ ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱱᱚᱣᱟ ᱠᱚ ᱡᱤᱱᱤᱥ ᱫᱚ ᱱᱩᱜᱼᱩ ᱱᱩᱠᱩ ᱥᱮᱬᱟ ᱥᱮᱬᱟ ᱦᱚᱲ ᱡᱟᱦᱟᱸ ᱛᱤᱱᱟᱹᱜ ᱠᱚ ᱤᱭᱟᱹ ᱟᱠᱟᱱᱟ, ᱢᱟᱱᱮ ᱱᱟᱦᱟᱜ ᱟᱵᱚ ᱟᱹᱛᱩ ᱨᱮᱵᱚ ᱫᱚᱦᱚ ᱟᱠᱟᱫ ᱠᱚᱣᱟ, ᱩᱱᱠᱩ ᱠᱚ ᱞᱮᱵᱮᱫ ᱯᱟᱨᱚᱢ ᱠᱟᱛᱮ ᱫᱚ ᱱᱚᱣᱟ ᱠᱚ ᱡᱤᱱᱤᱥ ᱫᱚ ᱵᱟᱵᱚ ᱠᱟᱹᱢᱤ ᱫᱟᱲᱮᱭᱟᱜᱼᱟ᱾ ᱟᱪᱪᱷᱟ᱾ ᱟᱵᱚᱣᱟᱜ ᱫᱚ᱾ ᱟᱫᱚ ᱛᱮᱦᱮᱧ ᱱᱟᱦᱟᱜ ᱡᱟᱦᱟᱸ ᱛᱤᱱᱟᱹᱜ ᱥᱮᱸᱜᱮᱞ ᱥᱚᱢᱟᱡᱽ ᱠᱷᱚᱱ ᱠᱚ ᱦᱮᱡ ᱟᱠᱟᱱᱟ, ᱚᱠᱟ ᱚᱠᱟ ᱠᱷᱚᱱ ᱠᱚ ᱦᱮᱡ ᱞᱮᱱᱟ ᱚᱱᱟ ᱠᱚ? ᱚᱱᱟ ᱢᱟ ᱥᱮᱸᱜᱮᱞ ᱥᱚᱢᱟᱡᱽ ᱠᱷᱚᱱ ᱠᱚ ᱦᱮᱡ ᱞᱮᱱᱟ, ᱚᱱᱟ ᱫᱚ ᱡᱮᱦᱮᱛᱩ ᱟᱡ ᱮ ᱟᱹᱜᱩ ᱟᱠᱟᱫ ᱠᱚᱣᱟ, ᱯᱩᱞᱤᱥ ᱯᱨᱚᱥᱟᱥᱚᱱ ᱮ ᱟᱹᱜᱩ ᱟᱠᱟᱫ ᱠᱚᱣᱟ, ᱮᱱᱠᱷᱟᱱ ᱩᱱᱠᱩ ᱥᱮᱸᱜᱮᱞ ᱥᱚᱢᱟᱡᱽ ᱠᱷᱚᱱ ᱠᱚ ᱦᱮᱡ ᱟᱠᱟᱱᱟ᱾ ᱡᱮ ᱢᱟᱱᱮ ᱟᱞᱮ ᱦᱚᱸᱞᱮ ᱠᱩᱞᱤ ᱠᱮᱫ ᱠᱚᱣᱟ, ᱟᱯᱮ ᱯᱮ ᱦᱮᱡ ᱟᱠᱟᱱᱟ, ᱪᱮᱫ ᱞᱮ ᱵᱷᱩᱞ ᱠᱮᱫ ᱛᱮ ᱯᱮ ᱦᱮᱡ ᱟᱠᱟᱱᱟ? ᱚᱱᱟ ᱟᱞᱮ ᱞᱮ ᱠᱩᱞᱤ ᱞᱮᱫ ᱠᱚᱣᱟ, ᱚᱱᱟ ᱢᱟ ᱟᱠᱚ ᱢᱟ ᱩᱛᱛᱚᱨ ᱢᱟ ᱢᱟᱱᱮ ᱟᱱᱥᱟᱨ ᱢᱟ ᱵᱟᱠᱚ ᱮᱢ ᱨᱩᱣᱟᱹᱲᱟᱫ ᱞᱮᱭᱟ᱾ ᱮᱱᱠᱷᱟᱱ ᱫᱚ ᱟᱞᱮ ᱪᱮᱫ ᱞᱮ ᱞᱟᱵᱷ? ᱟᱪᱪᱷᱟ, ᱟᱪᱪᱷᱟ᱾ ᱟᱫᱚ ᱯᱩᱞᱤᱥ ᱯᱨᱚᱥᱟᱥᱚᱱ ᱡᱚ ᱠᱚ ᱦᱮᱡ ᱞᱮᱱᱟ, ᱩᱱᱠᱩ ᱟᱯᱮ ᱪᱮᱫ ᱠᱚ ᱟᱠᱚᱴᱮᱫ ᱯᱮᱭᱟ? ᱟᱠᱚᱴ ᱫᱚ ᱟᱞᱮ ᱠᱚᱫᱚ ᱵᱟᱠᱚ ᱟᱠᱚᱴ ᱟᱠᱟᱫ ᱞᱮᱭᱟ᱾ ᱟᱞᱮᱭᱟᱜ ᱢᱮᱱ ᱫᱚ ᱦᱩᱭᱩᱜ ᱠᱟᱱᱟ ᱡᱮ ᱢᱟᱱᱮ ᱱᱚᱣᱟ ᱱᱚᱰᱮᱱᱤᱡ ᱢᱟᱹᱡᱷᱤ ᱵᱟᱵᱟ ᱦᱚᱸ ᱡᱮ ᱟᱡ ᱫᱚ ᱵᱟᱭ ᱢᱮᱱ ᱟᱠᱟᱫ ᱡᱮ ᱵᱟᱝ ᱤᱧᱤᱧ ᱰᱟᱸᱰᱚᱢ ᱢᱮᱭᱟ ᱪᱮ ᱵᱟᱹᱧ ᱰᱟᱸᱰᱚᱢ ᱢᱮᱭᱟ, ᱚᱱᱟ ᱢᱟ ᱵᱟᱭ ᱢᱮᱱ ᱟᱠᱟᱫᱮᱭᱟ᱾ ᱡᱮ ᱢᱟᱱᱮ ᱟᱢ ᱫᱚ ᱵᱟᱹᱵᱩ ᱱᱟᱥᱮᱱᱟᱜ ᱢᱮᱱᱟᱜ ᱢᱮᱭᱟ, ᱱᱚᱝᱠᱟ ᱨᱮ ᱥᱟᱦᱟ ᱧᱚᱜᱚᱜ ᱢᱮ, ᱱᱚᱣᱟ ᱢᱤᱫᱴᱟᱝ ᱵᱷᱩᱞᱮᱢ ᱠᱟᱹᱢᱤᱭᱟ᱾ ᱛᱚ ᱟᱡ ᱛᱮᱜᱮ ᱟᱡ ᱫᱚ ᱵᱷᱟᱹᱵᱤ ᱠᱟᱱᱟ ᱡᱮ ᱢᱟᱱᱮ ᱤᱧ ᱫᱚᱠᱚ ᱵᱷᱤᱱᱟᱹ ᱟᱠᱟᱫᱤᱧᱟ᱾ ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱚᱲᱟᱜ ᱫᱚ ᱞᱤᱢᱵᱩᱯᱟᱲ ᱟᱨ ᱤᱧᱟᱹᱜ ᱧᱩᱛᱩᱢ ᱫᱚ ᱫᱮᱵᱤ ᱦᱮᱢᱵᱨᱚᱢ᱾ ᱟᱪᱪᱷᱟ, ᱟᱫᱚ ᱛᱮᱦᱮᱧ ᱱᱟᱦᱟᱜ ᱱᱚᱰᱮ ᱡᱚ ᱠᱟᱫᱚ ᱵᱚᱥᱚᱱᱛᱚ ᱵᱤᱱ ᱦᱮᱡ ᱟᱠᱟᱱᱟ, ᱟᱫᱚ ᱪᱮᱫ ᱱᱟᱦᱟᱜ ᱚᱱᱠᱟ ᱮᱴᱠᱮᱴᱚᱬᱮ ᱟᱠᱟᱱᱟ ᱪᱮ ᱱᱚᱝᱠᱟ ᱫᱟᱬᱟᱱ ᱜᱮ? ᱮᱴᱠᱮᱴᱚᱬᱮ ᱫᱚ ᱚᱱᱠᱟ ᱜᱮ ᱠᱟᱫᱚ ᱢᱟᱹᱡᱷᱤ ᱚᱱᱠᱟᱭ ᱰᱚᱠᱟᱣ ᱟᱠᱟᱫ ᱞᱤᱧᱟ, ᱵᱟᱯᱞᱟᱜ ᱠᱟᱱᱟ ᱥᱮ ᱠᱚ ᱵᱟᱝᱟ, ᱥᱮᱸᱜᱮᱞ ᱚᱵᱷᱤᱡᱟᱱ ᱡᱮ ᱦᱮᱡ ᱟᱠᱟᱱᱟ᱾ ᱟᱪᱪᱷᱟ, ᱩᱱᱤ ᱥᱮᱸᱜᱮᱞ ᱚᱵᱷᱤᱡᱟᱱ ᱡᱩᱫᱤ ᱱᱚᱰᱮ ᱡᱩᱫᱤ ᱠᱟᱫᱚ ᱨᱮ ᱠᱟᱹᱢᱤᱭᱟᱭ, ᱮᱱᱠᱷᱟᱱ ᱠᱟᱫᱚ ᱢᱟᱹᱡᱷᱤ ᱫᱚ ᱮᱱᱠᱷᱟᱱ ᱪᱮᱫ ᱮ ᱪᱤᱠᱟᱹᱭᱟ? ᱮᱱᱠᱷᱟᱱ ᱚᱱᱠᱟ ᱜᱮ ᱤᱧ ᱦᱚᱸ ᱫᱷᱚᱨᱚ ᱢᱤᱫ ᱦᱚᱲ ᱤᱧ ᱚᱱᱠᱟᱧ ᱴᱚᱞᱟ ᱨᱮ ᱫᱷᱚᱨᱚ ᱞᱤᱢᱵᱩᱯᱟᱲ ᱨᱮ ᱫᱷᱚᱨᱚ ᱱᱮᱛᱟᱨ ᱪᱮᱫ ᱪᱚᱧ ᱵᱷᱩᱞᱟ, ᱮᱱᱠᱷᱟᱱ ᱡᱩᱫᱤ ᱤᱧ ᱡᱩᱫᱤ ᱮᱱᱠᱷᱟᱱ ᱴᱚᱞᱟ ᱦᱚᱲ ᱢᱟᱠᱚ ᱰᱟᱸᱰᱚᱢᱤᱧᱟ, ᱰᱟᱸᱰᱚᱢᱤᱧ ᱠᱷᱟᱱ ᱠᱚ ᱮᱱᱠᱷᱟᱱ ᱵᱟᱹᱧ ᱮᱢᱚᱜᱼᱟ, ᱮᱱᱠᱷᱟᱱ ᱩᱱᱠᱩ ᱢᱟᱠᱚ ᱵᱷᱤᱱᱟᱹᱛᱮ ᱵᱟᱫᱷᱭᱚ᱾ ᱮᱱᱠᱷᱟᱱ ᱦᱟᱹᱱᱤ ᱥᱮᱸᱜᱮᱞ ᱚᱵᱷᱤᱡᱟᱱ ᱤᱧᱮ ᱤᱫᱤᱭᱤᱧᱟ, ᱤᱫᱤᱭᱤᱧ ᱠᱷᱟᱱ ᱮᱱᱠᱷᱟᱱ ᱡᱩᱫᱤ ᱚᱸᱰᱮ ᱡᱩᱫᱤ ᱤᱫᱤ ᱠᱤᱫᱤᱧᱟ, ᱮᱱᱠᱷᱟᱱ ᱱᱩᱭ ᱢᱟᱹᱡᱷᱤ ᱫᱚ ᱪᱮᱫ ᱮ ᱪᱤᱠᱟᱹᱭᱟ ᱢᱟᱥᱮ ᱞᱤᱢᱵᱩᱯᱟᱲ ᱢᱟᱹᱡᱷᱤ? ᱚᱱᱟ ᱦᱤᱥᱟᱹᱵ ᱛᱮ ᱠᱩᱥᱤ ᱵᱟᱹᱞᱤᱧ ᱵᱩᱡᱷᱟᱹᱣᱮᱫᱼᱟ᱾ ᱱᱚᱣᱟ ᱫᱚ ᱮᱠᱪᱩᱭᱮᱞᱤ ᱵᱮᱥ ᱞᱮᱠᱟ ᱠᱮᱴᱮᱡᱟ, ᱤᱧᱟᱹᱜ ᱢᱮᱱ ᱫᱚᱧ ᱢᱮᱱᱮᱫᱼᱟ᱾ ᱟᱫᱚ ᱜᱚᱢᱠᱮ, ᱱᱚᱣᱟ ᱱᱟᱦᱟᱜ ᱵᱟᱰᱟᱭᱚᱜ ᱠᱟᱱᱟ ᱡᱮ ᱡᱟᱦᱟᱸ ᱛᱤᱱᱟᱹᱜ ᱱᱟᱦᱟᱜ ᱫᱤᱥᱚᱢ ᱠᱚ ᱪᱟᱹᱞᱩᱭᱮᱫᱼᱟ ᱟᱵᱚ ᱥᱟᱶᱛᱟ ᱨᱮᱱ ᱢᱟᱨᱟᱝ ᱢᱟᱨᱟᱝ ᱜᱟᱹᱠᱷᱩᱲᱤᱭᱟᱹ, ᱡᱟᱦᱟᱸ ᱠᱚ ᱯᱟᱨᱜᱟᱱᱟ ᱠᱚᱠᱚ ᱛᱟᱦᱮᱱ ᱠᱟᱱᱟ, ᱟᱫᱚ ᱱᱩᱠᱩ ᱜᱮ ᱱᱚᱣᱟ ᱡᱤᱱᱤᱥ ᱵᱟᱨᱚᱢᱵᱟᱨ ᱠᱚ ᱠᱚᱨᱟᱣᱮᱫᱼᱟ᱾ ᱟᱫᱚ ᱱᱚᱣᱟ ᱠᱚ ᱤᱫᱤ ᱠᱟᱛᱮ ᱟᱯᱮ ᱢᱟᱹᱡᱷᱤ ᱠᱚ ᱪᱮᱫ ᱯᱮ ᱢᱮᱱᱟ? ᱟᱞᱮ ᱫᱚ ᱵᱟᱞᱮ ᱠᱚᱨᱟᱣ ᱦᱚᱪᱚᱣᱟ, ᱵᱟᱨᱦᱮ ᱢᱟᱹᱡᱷᱤ ᱫᱚ ᱱᱚᱰᱮ ᱵᱚᱞᱚ ᱦᱚᱸ ᱵᱟᱞᱮ ᱵᱚᱞᱚ ᱦᱚᱪᱚ ᱟᱠᱚᱣᱟ᱾ ᱚᱱᱟ ᱦᱤᱥᱟᱹᱵ ᱛᱮᱞᱮ ᱟᱞᱮ ᱫᱚᱞᱮ ᱦᱮᱡ ᱟᱠᱟᱱᱟ ᱱᱚᱰᱮ᱾ ᱪᱮᱫ ᱟᱞᱮ ᱫᱚ ᱚᱠᱟ ᱞᱮᱠᱟ ᱞᱮ ᱢᱮᱱᱟᱜ ᱞᱮᱭᱟ ᱱᱚᱰᱮ, ᱠᱟᱫᱚ ᱢᱟᱹᱡᱷᱤ ᱠᱚ ᱵᱷᱳᱴ ᱠᱚᱣᱟ ᱪᱮ ᱡᱟᱦᱟᱸᱭ ᱢᱟᱹᱡᱷᱤ ᱵᱚ ᱠᱚᱣᱟ, ᱩᱱᱤ ᱫᱚ ᱱᱤᱦᱟᱹᱛᱤ ᱥᱟᱵ ᱠᱮᱴᱮᱡ ᱫᱚᱨᱠᱟᱨ᱾ ᱟᱹᱰᱤ ᱟᱹᱰᱤ ᱥᱟᱨᱦᱟᱣ᱾ ᱟᱫᱚ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱦᱩᱭᱩᱜ ᱠᱟᱱᱟ, ᱧᱩᱛᱩᱢ ᱛᱟᱹᱞᱤᱧ ᱪᱟᱸᱫᱽᱨᱟᱭ ᱥᱚᱨᱮᱱ, ᱟᱹᱛᱩ ᱵᱟᱸᱥᱯᱟᱲ᱾ ᱟᱫᱚ ᱜᱚᱢᱠᱮ, ᱛᱮᱦᱮᱧ ᱱᱟᱦᱟᱜ ᱱᱚᱰᱮ ᱯᱮ ᱦᱮᱡ ᱞᱮᱱ ᱫᱚ, ᱟᱫᱚ ᱪᱮᱫ ᱠᱚ ᱚᱱᱠᱟ ᱮᱴᱠᱮᱴᱚᱬᱮ ᱦᱩᱭ ᱞᱮᱱ ᱛᱟᱦᱮᱸᱫ? ᱛᱮᱦᱮᱧᱟᱜ ᱮᱴᱠᱮᱴᱚᱬᱮ ᱫᱚ ᱦᱩᱭᱩᱜ ᱠᱟᱱᱟ ᱱᱟᱦᱟᱜ ᱱᱚᱰᱮ ᱠᱟᱫᱚ ᱨᱤᱱᱤᱡ ᱱᱟᱦᱟᱜ ᱟᱵᱚ ᱢᱟᱹᱱᱥᱤᱝᱟᱜ ᱟᱡᱟᱜ ᱵᱟᱯᱞᱟ ᱤᱫᱤ ᱠᱟᱛᱮ ᱠᱟᱹᱴᱤᱡ ᱮᱴᱠᱮᱴᱚᱬᱮ ᱦᱩᱭ ᱟᱠᱟᱱᱟ᱾ ᱚᱱᱟ ᱢᱟᱲᱟᱝ ᱨᱮ ᱟᱹᱰᱤ ᱜᱟᱱ ᱮᱴᱠᱮᱴᱚᱬᱮ ᱛᱟᱦᱮᱸ ᱠᱟᱱᱟ, ᱚᱱᱟ ᱤᱫᱤ ᱠᱟᱛᱮ ᱱᱟᱦᱟᱜ ᱛᱮᱦᱮᱧ ᱠᱚ ᱰᱟᱠᱟ ᱟᱠᱟᱫ ᱵᱚᱱᱟ, ᱚᱱᱟ ᱠᱷᱟᱹᱛᱤᱨ ᱟᱵᱚ ᱦᱮᱡ ᱟᱠᱟᱱᱟ ᱵᱚᱱ᱾ ᱦᱮᱸ, ᱟᱫᱚ ᱪᱮᱫ ᱱᱟᱦᱟᱜ ᱯᱮ ᱨᱟᱭ ᱠᱮᱜᱼᱟ? ᱪᱮᱫ ᱞᱮᱠᱟ ᱯᱮ ᱨᱟᱭ ᱠᱮᱜᱼᱟ ᱱᱟᱦᱟᱜ? ᱨᱟᱭ ᱫᱚ ᱱᱚᱝᱠᱟ ᱨᱟᱭᱮᱱᱟ ᱡᱮ ᱛᱮᱦᱮᱧ ᱟᱵᱚ ᱥᱟᱶᱛᱟ ᱥᱚᱢᱟᱡᱽ ᱨᱮ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱟᱹᱨᱤᱪᱟᱹᱞᱤ ᱤᱫᱤ ᱠᱟᱛᱮ ᱫᱚ ᱵᱟᱝ ᱠᱚ ᱪᱟᱞᱟᱜ ᱠᱟᱱᱟ᱾ ᱟᱪᱪᱷᱟ᱾ ᱚᱱᱟ ᱤᱫᱤ ᱠᱟᱛᱮ ᱜᱮ ᱱᱚᱰᱮ ᱯᱟᱞᱮ ᱢᱟᱹᱡᱷᱤ ᱵᱟᱵᱟ ᱵᱟᱭ ᱥᱩᱠ ᱟᱠᱟᱫ ᱤᱫᱤ ᱠᱟᱛᱮ ᱟᱠᱚ ᱠᱤᱪᱷᱩ ᱫᱚᱱᱰᱤ ᱛᱮᱞᱮ ᱮᱢᱟᱫ ᱠᱤᱱᱟ, ᱮᱢᱟᱫ ᱫᱮᱭᱟᱭ ᱛᱟᱦᱮᱸᱫ᱾ ᱟᱪᱪᱷᱟ᱾ ᱚᱱᱟ ᱤᱫᱤ ᱠᱟᱛᱮ ᱜᱮ ᱠᱟᱱᱟ, ᱩᱱᱤ ᱡᱟᱦᱟᱸ ᱛᱤᱱᱟᱹᱜ ᱞᱮᱡᱽᱨᱟ ᱦᱩᱭ ᱞᱮᱱᱟ ᱛᱟᱦᱮᱸᱫ, ᱞᱮᱡᱽᱨᱟ ᱵᱤᱪᱟᱹᱨ ᱞᱮᱠᱟ ᱦᱩᱭ ᱞᱮᱱᱟ, ᱡᱟᱦᱟᱸ ᱵᱚᱱ ᱟᱸᱡᱚᱢ ᱵᱟᱲᱟᱭᱮᱫᱼᱟ᱾ ᱮᱱᱠᱷᱟᱱ ᱚᱱᱟ ᱤᱫᱤ ᱠᱟᱛᱮ ᱮᱱᱠᱷᱟᱱ ᱱᱚᱣᱟ ᱵᱟᱯᱞᱟ ᱨᱮᱱᱟᱜ ᱠᱟᱛᱷᱟ, ᱚᱱᱟ ᱵᱟᱯᱞᱟ ᱠᱟᱛᱷᱟ ᱫᱚ ᱱᱟᱦᱟᱜ ᱱᱚᱰᱮᱱᱤᱡ ᱢᱟᱹᱡᱷᱤ ᱵᱟᱵᱟ ᱫᱚ ᱱᱟᱦᱟᱜ ᱵᱟᱠᱚ ᱡᱚᱲᱟᱣ ᱟᱠᱟᱫᱮᱭᱟ᱾ ᱟᱪᱪᱷᱟ᱾ ᱚᱸᱰᱮ ᱱᱟᱦᱟᱜ ᱮᱴᱟᱜ ᱨᱮᱱ ᱦᱮᱡ ᱠᱟᱛᱮ ᱱᱟᱦᱟᱜ ᱡᱟᱦᱟᱸ ᱠᱚ ᱢᱮᱛᱟᱜ ᱠᱟᱱᱟ ᱥᱮᱸᱜᱮᱞ ᱚᱵᱷᱤᱡᱟᱱ ᱱᱟᱦᱟᱜ, ᱩᱱᱠᱩ ᱱᱟᱦᱟᱜ ᱱᱚᱣᱟ ᱠᱟᱹᱢᱤ ᱠᱚ ᱛᱚᱨᱟᱭᱟ ᱢᱮᱱᱛᱮ ᱠᱚ ᱢᱮᱱ ᱦᱚᱪᱚᱭᱮᱫᱼᱟ᱾ ᱟᱪᱪᱷᱟ᱾ ᱟᱫᱚ ᱜᱚᱢᱠᱮ, ᱱᱟᱦᱟᱜ ᱱᱚᱰᱮ ᱟᱠᱚ ᱠᱚ ᱞᱟᱹᱭ ᱦᱚᱪᱚᱭᱮᱫᱼᱟ, ᱥᱮᱸᱜᱮᱞ ᱚᱵᱷᱤᱡᱟᱱ ᱯᱟᱦᱴᱟ ᱠᱷᱚᱱ ᱱᱚᱣᱟ ᱠᱚ ᱞᱟᱹᱭᱮᱫᱼᱟ, ᱛᱮᱦᱮᱧ ᱡᱩᱫᱤ ᱢᱤᱫ ᱦᱚᱲᱮ ᱵᱷᱩᱞᱟ, ᱢᱤᱫ ᱫᱷᱟᱣ ᱵᱟᱨ ᱫᱷᱟᱣ ᱫᱩᱲᱩᱵ ᱛᱟᱭᱚᱢ ᱟᱨ ᱛᱮᱥᱟᱨ ᱫᱷᱟᱣ ᱠᱷᱚᱱ ᱫᱚ ᱯᱚᱧᱪᱟᱭᱮᱛ ᱨᱮ ᱵᱤᱪᱟᱹᱨᱚᱜᱼᱟ᱾ ᱟᱫᱚ ᱟᱵᱚᱣᱟᱜ ᱵᱮᱵᱚᱥᱛᱷᱟ ᱨᱮ ᱱᱚᱝᱠᱟ ᱦᱮᱱᱟᱜᱼᱟ, ᱟᱵᱚᱣᱟᱜ ᱯᱚᱧᱪᱟᱭᱮᱛ ᱨᱮᱵᱚ ᱵᱤᱪᱟᱹᱨᱟ? ᱱᱚᱝᱠᱟ ᱢᱟ ᱟᱵᱚᱣᱟᱜ ᱢᱟ ᱵᱟᱹᱱᱩᱜᱼᱟ᱾ ᱟᱵᱚᱣᱟᱜ ᱟᱹᱨᱤᱪᱟᱹᱞᱤ ᱨᱮ ᱡᱟᱦᱟᱸ ᱛᱤᱱᱟᱹᱜ ᱯᱤᱞᱪᱩ ᱵᱚᱸᱜᱟ ᱟᱵᱚ ᱠᱚ ᱡᱚᱱᱢᱚ ᱟᱠᱟᱫ ᱵᱚᱱᱟ, ᱮᱱᱠᱷᱟᱱ ᱡᱟᱦᱟᱸ ᱛᱤᱱᱟᱹᱜ ᱠᱚ ᱦᱟᱯᱲᱟᱢ ᱠᱚᱠᱚ ᱫᱚᱦᱚ ᱟᱹᱜᱩ ᱟᱠᱟᱫ, ᱮᱱᱠᱷᱟᱱ ᱟᱵᱚᱣᱟᱜ ᱫᱚ ᱢᱟᱹᱡᱷᱤ ᱵᱟᱵᱟ ᱡᱟᱦᱟᱸ ᱠᱚ ᱢᱮᱱᱟ, ᱡᱟᱦᱟᱱᱟᱜ ᱵᱤᱪᱟᱹᱨᱚᱜᱼᱟ, ᱤᱱᱟᱹ ᱨᱮᱜᱮ ᱱᱟᱦᱟᱜ ᱟᱵᱚᱣᱟᱜ ᱫᱚ ᱱᱟᱦᱟᱜ ᱢᱮᱱᱟᱜᱼᱟ᱾ ᱮᱱᱠᱷᱟᱱ ᱱᱚᱝᱠᱟ ᱡᱟᱦᱟᱸ ᱯᱚᱧᱪᱟᱭᱮᱛ ᱤᱭᱟᱹ ᱫᱚ ᱱᱟᱦᱟᱜ ᱵᱟᱹᱱᱩᱜᱼᱟ᱾ ᱡᱟᱦᱟᱱᱟᱜ ᱵᱷᱩᱞ ᱠᱮᱫ ᱵᱚ, ᱠᱟᱹᱭ ᱠᱮᱫ ᱵᱚ, ᱚᱱᱟ ᱫᱚ ᱟᱵᱚ ᱫᱚ ᱱᱟᱦᱟᱜ ᱢᱟᱹᱡᱷᱤ ᱵᱟᱵᱟ ᱜᱮ ᱟᱵᱚ ᱱᱟᱦᱟᱜ ᱫᱩᱲᱩᱵ ᱠᱟᱛᱮ ᱟᱵᱚ ᱥᱟᱞᱟ ᱵᱟᱪᱷᱟᱣ ᱟᱵᱚᱱᱟᱭ᱾ ᱟᱪᱪᱷᱟ᱾ ᱦᱳᱭ, ᱚᱱᱠᱟ ᱞᱮᱠᱟ ᱠᱟᱛᱷᱟ᱾ ᱟᱨ ᱱᱩᱠᱩ ᱡᱟᱦᱟᱸ ᱠᱚ ᱦᱮᱡ ᱟᱠᱟᱱᱟ, ᱱᱩᱠᱩ ᱫᱚ ᱠᱟᱹᱴᱤᱡ ᱮᱴᱟᱜ ᱞᱮᱠᱟ ᱫᱷᱟᱨᱟ ᱠᱚ ᱪᱟᱞᱟᱜ ᱠᱟᱱᱟ᱾ ᱟᱪᱪᱷᱟ, ᱟᱫᱚ ᱜᱚᱢᱠᱮ, ᱱᱚᱰᱮ ᱱᱟᱦᱟᱜ ᱟᱠᱚ ᱯᱟᱦᱴᱟ ᱠᱷᱚᱱ ᱱᱚᱣᱟ ᱯᱨᱚᱛᱤᱠᱨᱤᱭᱟ ᱦᱤᱡᱩᱜ ᱠᱟᱱᱟ ᱡᱮ ᱱᱩᱭ ᱢᱟᱹᱡᱷᱤ ᱱᱟᱦᱟᱜ ᱪᱟᱞᱮᱱ 50,000 ᱨᱮ ᱰᱟᱸᱰᱚᱢ ᱞᱮᱫ ᱠᱚᱣᱟ, ᱱᱚᱣᱟ ᱛᱤᱱᱟᱹᱜ ᱫᱩᱨ ᱥᱟᱹᱨᱤᱭᱟ ᱪᱮ ᱠᱷᱟᱹᱞᱤᱭᱟ? ᱟᱨ ᱱᱚᱣᱟ ᱠᱚᱢᱟ ᱱᱚᱝᱠᱟ ᱡᱩᱫᱤ ᱵᱚ ᱢᱮᱱᱟ, ᱮᱱᱠᱷᱟᱱ ᱟᱹᱞᱤᱧ ᱦᱚᱸ ᱚᱱᱠᱟ ᱫᱚ ᱟᱹᱰᱤ ᱜᱟᱱ ᱞᱤᱧ ᱢᱮᱱ ᱫᱟᱲᱮᱭᱟᱜᱼᱟ᱾ ᱟᱪᱪᱷᱟ᱾ ᱱᱚᱣᱟ ᱠᱚ ᱡᱟᱦᱟᱸ ᱟᱸᱡᱚᱢᱚᱜ ᱠᱟᱱᱟ, ᱚᱱᱟ ᱢᱟ ᱡᱚᱛᱚ ᱨᱮᱡᱤᱥᱴᱨᱮᱥᱚᱱ ᱨᱮ ᱚᱞ ᱴᱷᱤᱠ ᱟᱠᱟᱱᱟ, ᱚᱱᱟ ᱠᱚ ᱵᱟᱠᱷᱟᱱ ᱵᱚᱱ ᱧᱮᱞᱟ᱾ ᱟᱪᱪᱷᱟ᱾ ᱪᱮ ᱯᱟᱪᱮ ᱠᱚᱭ ᱟᱠᱟᱫ ᱠᱤᱱᱟ, ᱮᱱᱠᱷᱟᱱ ᱟᱵᱚ ᱢᱟ ᱡᱟᱦᱟᱸ ᱛᱤᱱᱟᱹᱜ ᱫᱩᱯᱲᱩᱵ ᱦᱩᱭ ᱟᱠᱟᱱᱟ, ᱟᱹᱰᱤ ᱫᱷᱟᱣ ᱫᱩᱯᱲᱩᱵ ᱦᱩᱭ ᱟᱠᱟᱱᱟ ᱱᱚᱣᱟ ᱵᱤᱥᱚᱭ ᱤᱫᱤ ᱠᱟᱛᱮ, ᱮᱱᱠᱷᱟᱱ ᱱᱤᱱᱟᱹᱜ ᱱᱚᱣᱟ ᱠᱟᱛᱷᱟ ᱢᱟ ᱵᱟᱭ ᱟᱸᱡᱚᱢ ᱟᱠᱟᱱᱟ ᱠᱤ ᱵᱟᱞᱮ ᱵᱟᱰᱟᱭ ᱜᱚᱫ ᱟᱠᱟᱫᱼᱟ᱾ ᱟᱪᱪᱷᱟ᱾ ᱱᱚᱝᱠᱟ ᱱᱚᱝᱠᱟ, ᱱᱚᱣᱟ ᱫᱚ ᱡᱚᱛᱚ ᱮᱲᱮ ᱠᱟᱛᱷᱟ ᱠᱟᱱᱟ᱾ ᱱᱚᱣᱟ ᱫᱚ ᱟᱠᱚ ᱢᱚᱪᱟ ᱨᱮᱠᱚ ᱡᱚᱵᱷᱟ ᱦᱚᱪᱚᱭᱮᱫᱼᱟ, ᱡᱟᱦᱟᱸ ᱠᱤ ᱢᱟᱱᱮ ᱟᱠᱚᱣᱟᱜ ᱜᱮ ᱡᱤᱛᱠᱟᱹᱨᱚᱜ ᱢᱟ ᱢᱮᱱᱛᱮ᱾ ᱟᱨᱦᱚᱸ ᱱᱚᱣᱟ ᱠᱟᱛᱷᱟ ᱠᱚ ᱨᱚᱲ ᱦᱚᱪᱚᱭᱟ ᱡᱮ ᱛᱮᱦᱮᱧ ᱢᱟᱹᱡᱷᱤ ᱠᱚ ᱦᱟᱺᱰᱤ ᱵᱟᱠᱚ ᱧᱟᱢ ᱞᱮᱫ ᱛᱮ ᱵᱟᱯᱞᱟ ᱠᱚ ᱵᱚᱱᱫᱮᱜᱼᱟ, ᱱᱚᱣᱟ ᱛᱤᱱᱟᱹᱜ ᱫᱩᱨ ᱴᱷᱤᱠᱟ? ᱱᱚᱣᱟ ᱫᱚ ᱟᱵᱚ ᱫᱚ ᱪᱮᱫ ᱵᱚᱱ ᱞᱟᱹᱭᱟ, ᱱᱚᱣᱟ ᱫᱚ ᱡᱟᱦᱟᱸ ᱢᱮᱱᱟᱜ ᱵᱚᱱᱟ ᱟᱵᱚ ᱥᱟᱶᱛᱟ ᱨᱮ, ᱚᱱᱟ ᱦᱟᱺᱰᱤ ᱥᱟᱹᱨᱤ ᱜᱮᱭᱟ ᱜᱚᱢᱠᱮ᱾ ᱟᱨ ᱚᱱᱟ ᱟᱹᱞᱤᱧ ᱪᱮᱫ ᱞᱤᱧ ᱞᱟᱹᱭᱟ? ᱟᱪᱪᱷᱟ᱾ ᱚᱱᱟ ᱠᱩᱠᱞᱤ ᱮᱱᱟ, ᱢᱟᱱᱮ ᱚᱱᱟ ᱟᱸᱡᱚᱢᱮᱫ ᱠᱷᱟᱱ ᱜᱮ ᱟᱹᱞᱤᱧ ᱦᱚᱸ ᱞᱟᱸᱫᱟ ᱥᱟᱱᱟᱭᱮᱫ ᱞᱤᱧᱟ᱾ ᱟᱫᱚ ᱟᱠᱚ ᱢᱟ ᱱᱟᱦᱟᱜ ᱦᱟᱺᱰᱤ ᱢᱟ ᱵᱟᱠᱚ ᱧᱩᱭᱟ, ᱵᱟᱠᱚ ᱵᱚᱸᱜᱟᱭᱟ᱾ ᱟᱫᱚ ᱱᱚᱣᱟ ᱪᱮᱛᱟᱱ ᱨᱮ ᱪᱮᱫ ᱵᱤᱱ? ᱚᱱᱟ ᱢᱟ ᱮᱱᱠᱷᱟᱱ ᱢᱟ ᱟᱵᱚ ᱥᱟᱶᱛᱟ ᱦᱤᱥᱟᱹᱵ ᱛᱮᱢᱟ, ᱥᱟᱶᱛᱟ ᱟᱹᱨᱤᱪᱟᱹᱞᱤ ᱦᱤᱥᱟᱹᱵ ᱛᱮᱢᱟ ᱚᱱᱟ ᱵᱟᱭ ᱪᱟᱞᱟᱜ ᱠᱟᱱᱟ ᱱᱟᱦᱟᱜ᱾ ᱵᱟᱠᱚ ᱢᱮᱱᱮᱫᱼᱟ, ᱱᱮᱛᱟᱨ ᱫᱚ ᱡᱩᱜᱽ ᱵᱚᱫᱚᱞᱚᱜ ᱠᱟᱱᱛᱮ ᱦᱚᱲ ᱦᱚᱸᱵᱚ ᱵᱚᱫᱚᱞᱚᱜ ᱠᱟᱱᱟ᱾ ᱟᱪᱪᱷᱟ᱾ ᱮᱱᱠᱷᱟᱱ ᱡᱩᱜᱽ ᱵᱚᱫᱚᱞᱚᱜ, ᱦᱚᱲ ᱫᱚ ᱦᱩᱱᱟᱹᱝ ᱵᱟᱵᱚ ᱵᱚᱫᱚᱞᱚᱜᱼᱟ᱾ ᱮᱱᱠᱷᱟᱱ ᱟᱵᱚ ᱪᱮᱫ ᱱᱮᱛᱟᱨ ᱩᱱᱟᱹᱜ ᱵᱚ ᱰᱮᱵᱷᱞᱚᱯ ᱮᱱᱟ ᱢᱮᱱᱛᱮ ᱪᱮᱫ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜ ᱟᱹᱜᱩ ᱟᱠᱟᱫ ᱥᱮᱫᱟᱭ ᱠᱷᱚᱱᱟᱜ, ᱡᱟᱦᱟᱸ ᱠᱚ ᱫᱚᱦᱚ ᱟᱹᱜᱩ ᱟᱠᱟᱫ ᱵᱚᱱᱟ ᱦᱟᱯᱲᱟᱢ ᱠᱚ, ᱟᱵᱚ ᱫᱚ ᱚᱱᱟ ᱟᱹᱨᱤᱪᱟᱹᱞᱤ ᱛᱮᱜᱮ ᱵᱚ ᱪᱟᱞᱟᱜᱼᱟ᱾ ᱛᱮᱦᱮᱧ ᱢᱮᱱᱛᱮ ᱢᱚᱱᱫᱤᱨ ᱨᱮᱱᱟᱜ ᱟᱵᱚ ᱢᱚᱱᱫᱤᱨ ᱨᱮ ᱪᱟᱞᱟᱣ ᱠᱟᱛᱮ ᱵᱟᱝ ᱜᱮᱵᱚ ᱵᱟᱯᱞᱟᱜᱼᱟ᱾ ᱟᱪᱪᱷᱟ᱾ ᱟᱵᱚ ᱫᱚ ᱡᱟᱦᱟᱸ ᱞᱮᱠᱟ ᱦᱩᱭᱩᱜᱼᱟ ᱚᱱᱠᱟ ᱜᱮ ᱟᱹᱛᱩ ᱫᱤᱥᱚᱢ ᱨᱮ ᱡᱟᱦᱟᱸ ᱞᱮᱠᱟ ᱵᱚ ᱠᱚᱨᱟᱣ ᱟᱹᱜᱩ ᱟᱠᱟᱫ, ᱟᱵᱚ ᱫᱚ ᱚᱱᱠᱟ ᱜᱮᱵᱚ ᱠᱚᱨᱟᱣ ᱠᱷᱟᱱ ᱵᱷᱟᱹᱜᱤᱜᱼᱟ᱾ ᱟᱪᱪᱷᱟ, ᱴᱷᱤᱠ ᱜᱮᱭᱟ ᱜᱚᱢᱠᱮ, ᱢᱟ ᱡᱚᱦᱟᱨ ᱜᱮ᱾ ᱦᱚᱸ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱫᱩᱲᱩᱵ ᱧᱚᱜᱚᱜ ᱯᱮ᱾